ᱵᱟᱲᱟᱭ ᱠᱟᱜ ᱛᱟᱵᱚᱱ ᱯᱮ, ᱵᱚᱸᱜᱟ ᱛᱤᱱ ᱨᱚᱠᱚᱢ ᱢᱮᱱᱟᱜ ᱠᱚᱣᱟ᱾ ᱦᱟᱺᱰᱤ ᱪᱚᱰᱚᱨ, ᱯᱟᱹᱣᱨᱟᱹ ᱪᱚᱰᱚᱨ ᱨᱮᱱᱟᱜ ᱪᱚᱞ ᱵᱟᱹᱱᱩᱜᱼᱟ᱾ ᱡᱟᱦᱟᱸ ᱦᱟᱺᱰᱤ ᱱᱮᱢᱟᱪᱟᱨ ᱠᱟᱛᱮ ᱫᱚᱦᱚ ᱟᱠᱟᱱᱟ, ᱚᱱᱟ ᱜᱮ ᱪᱚᱞᱚᱜᱼᱟ᱾ ᱟᱵᱚ ᱡᱟᱦᱮᱨ ᱛᱷᱟᱱ ᱨᱮ, ᱢᱟᱜᱽ ᱴᱟᱺᱰᱤ, ᱜᱚᱴ ᱴᱟᱺᱰᱤ, ᱮᱨᱚᱜ ᱴᱟᱺᱰᱤ, ᱟᱵᱚ ᱦᱟᱺᱰᱤ ᱵᱟᱵᱚᱱ ᱤᱫᱤᱭᱟ᱾ ᱥᱤᱸᱜᱟᱹᱲ ᱠᱟᱛᱮ, ᱵᱤᱥᱮᱥ ᱠᱟᱛᱮ ᱟᱵᱮᱱ ᱪᱷᱟᱛᱮ ᱞᱟᱛᱟᱨ ᱨᱮ ᱡᱟᱸᱜᱟ ᱡᱷᱩᱞᱟᱹ ᱠᱟᱛᱮ ᱟᱞᱚᱵᱮᱱ ᱫᱩᱲᱩᱵᱼᱟ, ᱩᱵ ᱟᱲᱟᱜ ᱠᱟᱛᱮ ᱟᱞᱚᱵᱮᱱ ᱫᱩᱲᱩᱵᱼᱟ᱾ ᱛᱤᱱᱟᱹᱜ ᱦᱚᱲ ᱵᱟᱠᱚ ᱵᱷᱟᱸᱰᱟᱱ ᱞᱮᱠᱚ ᱠᱷᱟᱱ ᱚᱲᱟᱜ ᱚᱲᱟᱜ ᱨᱮ ᱠᱟᱨᱟᱢ ᱵᱚᱸᱜᱟ ᱠᱚ ᱠᱩᱞᱮᱭᱟ, ᱡᱚᱢᱥᱤᱢ ᱵᱚᱸᱜᱟ ᱠᱚ ᱠᱩᱞᱮᱭᱟ, ᱴᱷᱟᱹᱠᱩᱨᱮ ᱠᱩᱞᱮᱭᱟ᱾ ᱵᱟᱲᱟᱭ ᱠᱟᱜ ᱛᱟᱵᱚᱱ ᱯᱮ, ᱵᱚᱸᱜᱟ ᱛᱤᱱ ᱨᱚᱠᱚᱢ ᱢᱮᱱᱟᱜ ᱠᱚᱣᱟ᱾ ᱟᱵᱚᱨᱮᱱ ᱟᱫᱣᱟ ᱪᱟᱣᱞᱮ ᱨᱮᱱ ᱵᱚᱸᱜᱟ ᱢᱮᱱᱟᱜ ᱠᱚᱣᱟ, ᱛᱮᱠᱮ ᱪᱟᱣᱞᱮ ᱨᱮᱱ ᱵᱚᱸᱜᱟ ᱢᱮᱱᱟᱜ ᱠᱚᱣᱟ᱾ ᱟᱫᱣᱟ ᱪᱟᱣᱞᱮ ᱨᱮᱱ ᱵᱚᱸᱜᱟ ᱫᱚ ᱡᱤᱣᱮᱫ ᱵᱚᱸᱜᱟ, ᱩᱯᱮᱞ ᱵᱚᱸᱜᱟ ᱠᱟᱱᱟ ᱠᱚ᱾ ᱛᱮᱠᱮ ᱪᱟᱣᱞᱮ ᱨᱮᱱ ᱵᱚᱸᱜᱟ ᱫᱚ ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ, ᱦᱟᱯᱲᱟᱢ ᱵᱚᱸᱜᱟ ᱠᱟᱱᱟ ᱠᱚ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱱᱟ ᱫᱚ ᱵᱚᱥᱢᱚᱛᱟ ᱨᱮ ᱠᱷᱚᱸᱰ ᱛᱟᱞᱟ ᱨᱮ ᱪᱩᱨᱩᱡᱚᱜᱼᱟ᱾ ᱟᱵᱚ ᱵᱟᱦᱟ ᱵᱚᱸᱜᱟ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ ᱡᱟᱦᱟᱸ ᱨᱮ ᱵᱚᱸᱜᱟ ᱢᱮᱱᱟᱜ ᱫᱚ, ᱢᱟᱜ ᱢᱚᱬᱮ, ᱟᱵᱚᱣᱟᱜ ᱠᱟᱨᱟᱢ ᱵᱚᱸᱜᱟ, ᱟᱵᱚᱣᱟᱜ ᱟᱵᱜᱮ ᱵᱚᱸᱜᱟ, ᱟᱵᱚᱣᱟᱜ ᱡᱚᱢᱥᱤᱢ ᱵᱚᱸᱜᱟ, ᱛᱤᱱᱟᱹᱜ ᱵᱚᱪᱷᱚᱨ ᱵᱚᱸᱜᱟ ᱢᱮᱱᱟᱜ ᱫᱚ, ᱚᱱᱟ ᱟᱫᱣᱟ ᱪᱟᱣᱞᱮ ᱫᱚ ᱠᱷᱚᱸᱰ ᱛᱟᱞᱟᱨᱮ ᱵᱚᱥᱢᱚᱛᱟ ᱨᱮ ᱩᱭᱩᱜᱚᱜᱼᱟ᱾ ᱚᱸᱰᱮ ᱟᱵᱚᱣᱟᱜ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱜᱚᱡ ᱪᱟᱣᱞᱮ ᱪᱩᱨᱩᱡᱚᱜᱼᱟ, ᱡᱟᱦᱟᱸ ᱨᱮᱠᱚ ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ, ᱚᱸᱰᱮ ᱥᱟᱨᱡᱚᱢ ᱥᱟᱠᱟᱢ ᱪᱮᱛᱟᱱ ᱨᱮ ᱯᱟᱛᱲᱟ ᱪᱚᱴ ᱨᱮ ᱛᱮᱠᱮ ᱪᱟᱣᱞᱮ ᱨᱮ ᱦᱟᱺᱰᱤ ᱪᱚᱰᱚᱨᱚᱜᱼᱟ᱾ ᱚᱸᱰᱮ ᱠᱩᱴᱟᱹᱢ ᱛᱮ ᱦᱟᱛᱟᱣᱟ ᱢᱟᱨᱟᱝ ᱵᱩᱨᱩ ᱦᱚᱸ᱾ ᱚᱸᱰᱮ ᱦᱟᱯᱲᱟᱢ ᱠᱚ ᱤᱨ ᱥᱚᱢᱚᱭ ᱵᱷᱟᱸᱰᱟᱱ ᱨᱮ ᱟᱵᱚ ᱡᱚᱠᱷᱚᱱ ᱦᱟᱺᱰᱤ ᱵᱚᱱ ᱪᱚᱰᱚᱨᱟ, ᱢᱟᱨᱟᱝ ᱵᱩᱨᱩ ᱵᱟᱵᱚᱱ ᱮᱢᱟᱭ ᱠᱷᱟᱱ ᱦᱟᱯᱲᱟᱢ ᱠᱚ ᱵᱟᱠᱚ ᱧᱟᱢᱟ᱾ ᱚᱱᱟ ᱡᱟᱭᱜᱟ ᱨᱮ ᱛᱮᱠᱮ ᱪᱟᱣᱞᱮ ᱨᱮ ᱢᱟᱨᱟᱝ ᱵᱩᱨᱩ ᱦᱟᱺᱰᱤ ᱟᱛᱟᱝᱟ ᱯᱟᱛᱲᱟ ᱪᱮᱛᱟᱱ ᱨᱮ ᱦᱟᱯᱲᱟᱢ ᱠᱚ ᱤᱨ ᱞᱟᱹᱜᱤᱫ᱾ ᱪᱮᱫᱟᱜ? ᱞᱤᱴᱟᱹ ᱛᱮ ᱯᱤᱞᱪᱩ ᱦᱟᱲᱟᱢ ᱯᱤᱞᱪᱩ ᱵᱩᱲᱦᱤ ᱟᱹᱭᱩᱨ ᱥᱩᱛᱩᱜ ᱞᱟᱹᱜᱤᱫ ᱞᱤᱴᱟᱹ ᱱᱚᱣᱟ ᱦᱟᱺᱰᱤ ᱪᱚᱞ ᱞᱮᱫᱟ, ᱧᱩ ᱯᱟᱹᱨᱠᱟᱹᱣ ᱞᱮᱫ ᱠᱤᱱᱟ, ᱟᱡ ᱞᱟᱦᱟᱭ ᱟᱛᱟᱝ ᱞᱮᱫᱟ᱾ ᱡᱚᱠᱷᱚᱱ ᱪᱟᱠᱟ ᱦᱟᱺᱰᱤ ᱞᱤᱴᱟᱹ ᱯᱤᱞᱪᱩ ᱦᱟᱲᱟᱢ ᱵᱚᱸᱜᱟ ᱦᱚᱪᱚ ᱠᱟᱱᱟ, ᱢᱮᱛᱟᱭ ᱠᱟᱱᱟᱭ, "ᱡᱚᱦᱟᱨ ᱜᱚᱸᱥᱟᱭ", ᱵᱟᱭ ᱞᱟᱹᱭᱫᱟ᱾ "ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟᱠᱟᱢ ᱜᱚᱸᱥᱟᱭ᱾ ᱱᱚᱣᱟ ᱦᱟᱺᱰᱤ ᱥᱤᱵᱤᱞ ᱠᱚ ᱥᱚᱲᱚᱢ ᱠᱚ, ᱱᱚᱣᱟ ᱤᱭᱟᱹᱛᱮ ᱱᱩᱠᱤᱱ ᱛᱤᱨᱤ ᱡᱩᱨᱤ ᱠᱤᱱ ᱜᱟᱯᱟᱱ ᱦᱚᱪᱚᱭᱮᱫ ᱠᱤᱱᱟᱹ, ᱛᱤᱨᱤ ᱡᱩᱨᱤ ᱠᱤᱱ ᱜᱟᱯᱟᱱ ᱠᱚ ᱵᱩᱞ ᱦᱚᱪᱚᱭᱮᱫ ᱠᱤᱱᱟᱹ, ᱚᱱᱟ ᱠᱟᱛᱷᱟ ᱟᱡ ᱮ ᱵᱟᱸᱠᱷᱮᱲᱟᱜ ᱠᱟᱱᱟ᱾ ᱛᱟᱦᱞᱮ ᱨᱟᱱ ᱨᱮᱱᱟᱜ ᱠᱩᱥᱟᱹᱞ ᱫᱚ ᱪᱚᱰᱚᱨ ᱢᱮᱱᱟᱜᱼᱟ, ᱦᱟᱺᱰᱤ ᱧᱩᱛᱩᱢ ᱛᱮ ᱪᱚᱰᱚᱨ ᱵᱟᱹᱱᱩᱜᱼᱟ᱾ ᱡᱮ ᱫᱮ ᱜᱚᱸᱥᱟᱭ ᱢᱟᱨᱟᱝ ᱵᱩᱨᱩ ᱦᱟᱺᱰᱤᱧ ᱮᱢᱟᱢ ᱠᱟᱱᱟ, ᱧᱩᱭ ᱢᱮ, ᱚᱱᱠᱟ ᱫᱚ ᱵᱟᱹᱱᱩᱜᱼᱟ᱾ ᱛᱟᱦᱞᱮ ᱵᱟᱵᱟ ᱦᱟᱲᱟᱢ ᱢᱟᱨᱟᱝ ᱵᱩᱨᱩ ᱮᱢᱟᱭᱟ, ᱚᱱᱟ ᱛᱤᱠᱤ ᱪᱟᱣᱞᱮ ᱡᱚᱠᱷᱚᱱ ᱪᱩᱨᱩᱡᱚᱜᱼᱟ ᱵᱟᱵᱟ ᱵᱷᱟᱸᱰᱟᱱ ᱨᱮ, ᱛᱤᱱᱨᱮ ᱦᱟᱯᱲᱟᱢ ᱠᱚᱠᱚ ᱧᱩᱢᱩᱜᱼᱟ, ᱩᱱᱠᱩ ᱠᱚ ᱟᱹᱭᱩᱨᱚᱜᱼᱟ, ᱩᱱ ᱥᱚᱢᱚᱭ ᱢᱟᱨᱟᱝ ᱵᱩᱨᱩ ᱦᱟᱺᱰᱤ ᱪᱚᱞ ᱦᱟᱯᱲᱟᱢ ᱠᱚ ᱥᱚᱸᱜᱮ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱸᱰᱮ ᱜᱮ ᱦᱟᱺᱰᱤ ᱨᱮᱱᱟᱜ ᱪᱚᱞ ᱢᱮᱱᱟᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡ, ᱡᱟᱦᱮᱨ ᱛᱷᱟᱱ ᱨᱮ ᱢᱟᱨᱟᱝ ᱵᱩᱨᱩ ᱦᱟᱺᱰᱤ ᱵᱟᱭ ᱦᱟᱛᱟᱣᱟ᱾ ᱛᱟᱦᱞᱮ ᱡᱟᱦᱮᱨ ᱛᱷᱟᱱ ᱛᱮ ᱦᱟᱺᱰᱤ ᱴᱩᱠᱩᱡ ᱵᱟᱝ ᱪᱟᱞᱟᱜᱼᱟ᱾ ᱦᱟᱺᱰᱤ ᱧᱩ ᱠᱟᱛᱮ ᱯᱟᱹᱣᱨᱟᱹ ᱫᱚ ᱵᱟᱝ ᱜᱮ᱾ ᱯᱟᱹᱣᱨᱟᱹ ᱨᱮᱱᱟᱜ ᱚᱠᱚᱭ ᱡᱚᱢ ᱦᱟᱺᱰᱤ ᱪᱤᱞᱤ ᱵᱮᱱᱟᱣ ᱟᱠᱟᱫ, ᱪᱤᱠᱟᱹ ᱟᱠᱟᱫ, ᱱᱚᱣᱟ ᱛᱚ ᱵᱟᱝ ᱱᱮᱢᱟᱪᱟᱨ ᱨᱮᱱᱟᱜ ᱜᱮ ᱵᱟᱝ ᱠᱟᱱ᱾ ᱡᱟᱦᱟᱸ ᱨᱮ ᱵᱷᱟᱸᱰᱟᱱ ᱨᱮ ᱫᱟᱲᱮ ᱠᱩᱴᱟᱹᱢᱚᱜᱼᱟ, ᱦᱟᱺᱰᱤ ᱪᱚᱰᱚᱨ, ᱯᱟᱹᱣᱨᱟᱹ ᱪᱚᱰᱚᱨ ᱨᱮᱱᱟᱜ ᱪᱚᱞ ᱵᱟᱹᱱᱩᱜᱼᱟ᱾ ᱡᱟᱦᱟᱸ ᱦᱟᱺᱰᱤ ᱱᱮᱢᱟᱪᱟᱨ ᱠᱟᱛᱮ ᱫᱚᱦᱚ ᱟᱠᱟᱱᱟ, ᱚᱱᱟ ᱜᱮ ᱪᱚᱞᱚᱜᱼᱟ᱾ ᱡᱚᱛᱚ ᱠᱚ ᱟᱹᱜᱩᱭᱮᱫᱟ, ᱠᱷᱟᱹᱞᱤ ᱚᱱᱟ ᱯᱮᱯᱥᱤ ᱵᱮᱱᱟᱣ ᱟᱠᱟᱱᱟ ᱱᱤᱛᱚᱜ ᱫᱚ, ᱱᱚᱛᱮ ᱱᱟᱢᱟᱞ ᱠᱚᱨᱮ ᱫᱚ ᱯᱮᱯᱥᱤ ᱠᱚ ᱫᱩᱞ ᱮᱫᱟ ᱟᱨ ᱢᱤᱫᱴᱟᱝ ᱴᱤᱱ ᱴᱩᱠᱩᱡ ᱨᱮ ᱟᱵᱟᱨ ᱛᱮᱱ ᱠᱟᱜᱼᱟ ᱠᱚ᱾ ᱚᱱᱟ ᱫᱩᱞ ᱡᱟᱣᱨᱟᱭᱟᱠᱚ, ᱛᱤᱱᱨᱮ ᱵᱷᱟᱸᱰᱟᱱ ᱥᱟᱹᱛ ᱮᱱ ᱪᱚ ᱵᱟᱝ ᱪᱚ, ᱱᱚᱣᱟ ᱟᱹᱛᱠᱤᱨ ᱠᱟᱛᱮ ᱠᱚ ᱫᱩᱞ ᱪᱟᱵᱟᱭᱮᱱᱟ ᱡᱚᱛᱚ᱾ ᱱᱚᱣᱟ ᱫᱚ ᱵᱟᱥᱛᱚᱵ᱾ ᱢᱮᱱᱠᱷᱟᱱ ᱟᱵᱚ ᱡᱟᱦᱟᱸᱭ ᱡᱮᱢᱚᱱ ᱪᱚᱰᱚᱨᱮᱫ ᱫᱚ ᱚᱸᱰᱮ, ᱡᱤᱣᱮᱫ ᱦᱚᱲᱮᱢ ᱮᱲᱮ ᱫᱟᱲᱮᱭᱟᱭᱟ, ᱜᱚᱡ ᱦᱚᱲ ᱵᱟᱢ ᱮᱲᱮ ᱫᱟᱲᱮᱭᱟᱭᱟ᱾ ᱩᱱᱤ ᱞᱟᱹᱭᱟ, "ᱚᱠᱚᱭ ᱰᱚᱢ ᱦᱟᱺᱰᱤ ᱪᱮᱫ ᱠᱚ ᱵᱮᱱᱟᱣ ᱠᱮᱫᱟ ᱠᱚ, ᱟᱹᱜᱩ ᱟᱹᱫᱤᱧᱟ ᱠᱚ, ᱤᱧ ᱫᱚ ᱚᱱᱟᱛᱮ ᱚᱲᱟᱜ ᱵᱟᱹᱧ ᱵᱚᱞᱚᱱᱟ᱾" ᱵᱷᱤᱛᱟᱹᱨ ᱨᱮ ᱵᱟᱭ ᱦᱩᱭᱩᱜᱼᱟ ᱛᱚ᱾ ᱡᱟᱦᱟᱸ ᱯᱟᱛᱲᱟ ᱪᱮᱛᱟᱱ ᱨᱮ ᱡᱟᱦᱟᱸ ᱪᱟᱣᱞᱮ ᱪᱩᱨᱩᱡᱚᱜ ᱠᱟᱱ ᱫᱚ, ᱡᱟᱦᱟᱸ ᱨᱮ ᱫᱟᱲᱮ ᱠᱚ ᱟᱹᱛᱤᱧ ᱠᱟᱱ ᱫᱚ, ᱱᱚᱜᱼᱚ ᱱᱟ ᱡᱟᱦᱟᱸ ᱨᱮ ᱢᱟᱭᱟᱢ ᱡᱚᱨᱚᱜ ᱠᱟᱱ ᱫᱚ, ᱱᱚᱣᱟ ᱜᱮ ᱵᱷᱤᱛᱟᱹᱨ ᱛᱮ ᱥᱳᱲᱮ ᱠᱟᱛᱮ ᱵᱚᱦᱚᱜ ᱥᱚᱢᱮᱛ ᱵᱟᱵᱟᱭ ᱚᱲᱟᱜ ᱮ ᱵᱟᱭᱚᱜᱼᱟ᱾ ᱡᱮ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱫᱟᱲᱮ ᱠᱩᱴᱟᱹᱢ ᱠᱟᱛᱮ ᱤᱥᱤᱱ ᱠᱤᱫᱟᱹᱧ, ᱵᱟᱥᱟᱝ ᱠᱤᱫᱟᱹᱧ, ᱱᱚᱜᱼᱚᱭ ᱛᱚ ᱛᱟᱞᱟ ᱨᱮᱧ ᱵᱟᱭᱮᱫ ᱢᱮᱭᱟ᱾ ᱫᱮ ᱜᱚᱸᱥᱟᱭ, ᱵᱚᱞᱚ ᱠᱚᱜ, ᱥᱚᱲᱚ ᱠᱚᱜ ᱢᱮ, ᱯᱤᱲᱤ ᱯᱤᱲᱤ ᱯᱮ ᱯᱤᱲᱤ, ᱵᱚᱸᱜᱟ ᱥᱟᱶ ᱢᱩᱨᱩ ᱥᱟᱶ ᱢᱮᱞᱮ ᱠᱚᱜ, ᱜᱚᱴᱮ ᱠᱚᱜ ᱢᱮ᱾ ᱱᱚᱜᱼᱚᱭ ᱡᱮ ᱠᱟᱛᱷᱟ ᱞᱟᱹᱭᱚᱜ ᱠᱟᱱ ᱫᱚ, ᱛᱟᱦᱞᱮ ᱩᱱᱤ ᱵᱟᱵᱟ ᱵᱟᱭ ᱵᱚᱞᱚᱱᱟ᱾ ᱡᱮ ᱚᱱᱟ ᱤᱧ ᱫᱚ ᱤᱪᱪᱷᱟᱹ ᱛᱮ ᱵᱟᱹᱧ ᱵᱚᱞᱚᱱᱟ᱾ ᱛᱟᱦᱞᱮ ᱟᱵᱚ ᱚᱱᱟ ᱯᱚᱵᱤᱛᱨᱚ ᱫᱚᱦᱚᱭ ᱦᱩᱭᱩᱜᱼᱟ, ᱡᱟᱦᱟᱸ ᱵᱚᱱ ᱥᱳᱲᱮ ᱫᱚ, ᱵᱚᱦᱚᱜ ᱥᱚᱸᱜᱮ ᱵᱚᱱ ᱥᱳᱲᱮᱭᱟ ᱛᱚ ᱚᱱᱟ ᱪᱟᱣᱞᱮ ᱫᱚ, ᱛᱚᱵᱮ ᱛᱚ ᱵᱷᱤᱛᱟᱹᱨ ᱨᱮᱵᱚᱱ ᱵᱚᱸᱜᱟᱭᱟ᱾ ᱡᱟᱦᱟᱸᱭ ᱠᱩᱴᱟᱹᱢ ᱟᱠᱟᱫ ᱫᱚ ᱠᱩᱴᱟᱹᱢ, ᱡᱟᱦᱟᱸᱭ ᱜᱚᱢᱠᱮ ᱢᱮᱱᱟᱭ ᱛᱟᱵᱚᱱ ᱫᱚ, ᱡᱟᱦᱟᱸᱭ ᱫᱚ ᱵᱚᱸᱜᱟ ᱛᱟᱞᱟ ᱟᱠᱟᱫ ᱫᱚ, ᱩᱱᱤ ᱛᱚ ᱚᱱᱟ ᱵᱷᱤᱛᱟᱹᱨ ᱵᱚᱞᱚᱱᱟ᱾ ᱛᱟᱦᱞᱮ ᱱᱚᱣᱟ ᱟᱵᱚ ᱚᱸᱰᱮ ᱚᱱᱟ ᱪᱚᱞ ᱵᱟᱹᱱᱩᱜᱼᱟ᱾ ᱛᱟᱦᱞᱮ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱸᱰᱮ ᱜᱮ ᱦᱟᱺᱰᱤ ᱪᱚᱞ ᱢᱮᱱᱟᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱦᱟᱺᱰᱤ ᱪᱚᱞ ᱵᱟᱹᱱᱩᱜᱼᱟ᱾ ᱟᱵᱚ ᱡᱟᱦᱮᱨ ᱛᱷᱟᱱ ᱨᱮ, ᱢᱟᱜᱽ ᱴᱟᱺᱰᱤ, ᱜᱚᱴ ᱴᱟᱺᱰᱤ, ᱮᱨᱚᱜ ᱴᱟᱺᱰᱤ, ᱟᱵᱚ ᱦᱟᱺᱰᱤ ᱵᱟᱵᱚᱱ ᱤᱫᱤᱭᱟ᱾ ᱦᱟᱺᱰᱤ ᱫᱚ ᱚᱲᱟᱜ ᱠᱷᱚᱱ ᱛᱤᱨᱮ ᱪᱷᱟᱢᱰᱟ ᱵᱚᱱ ᱛᱚᱞᱟ, ᱨᱟᱪᱟ ᱛᱮ ᱩᱰᱩᱠᱚᱜᱼᱟ᱾ ᱨᱟᱪᱟ ᱠᱷᱚᱱ ᱦᱟᱺᱰᱤ ᱵᱟᱦᱨᱮ ᱵᱟᱝ ᱪᱟᱞᱟᱜᱼᱟ᱾ ᱚᱱᱟ ᱡᱟᱦᱟᱸᱭ ᱫᱚᱦᱚᱭᱟ, ᱭᱩᱭ ᱫᱚᱦᱚᱭᱟ᱾ ᱡᱚᱠᱷᱚᱱᱮ ᱫᱚᱦᱚᱭᱟ, ᱚᱠᱚᱭ ᱥᱚᱸᱜᱮ ᱵᱟᱭ ᱨᱚᱲᱟ᱾ ᱡᱟᱦᱟᱸ ᱴᱩᱠᱩᱡ ᱨᱮ ᱦᱮᱸᱫᱮ ᱫᱟᱜᱽ ᱢᱮᱱᱟᱜᱼᱟ, ᱚᱱᱟ ᱴᱩᱠᱩᱡ ᱨᱮ ᱵᱟᱠᱚ ᱫᱚᱦᱚᱭᱟ᱾ ᱡᱟᱦᱟᱸ ᱜᱮᱸᱫᱟᱜ ᱨᱮ ᱦᱮᱸᱫᱮ ᱯᱟᱹᱲ ᱢᱮᱱᱟᱜᱼᱟ, ᱟᱵᱚ ᱥᱩᱵᱷᱚ ᱠᱟᱹᱢᱤ ᱵᱟᱭ ᱪᱟᱞᱟᱜᱼᱟ᱾ ᱪᱮᱫᱟᱜ? ᱥᱤᱢᱟᱹ ᱥᱟᱹᱲᱮ ᱨᱩᱯ ᱛᱮ ᱱᱟᱥᱟᱣ ᱫᱟᱲᱮ, ᱚᱸᱰᱮ ᱵᱚᱱ ᱢᱩᱪᱟᱹᱫ ᱦᱚᱴᱚ ᱠᱟᱜᱼᱟ᱾ ᱦᱮᱸᱫᱮ ᱨᱚᱝ ᱟᱫᱚ ᱵᱟᱵᱚᱱ ᱪᱚᱞᱟ ᱥᱚᱢᱟᱡᱽ ᱨᱮ᱾ ᱥᱤᱢᱟᱹ ᱥᱟᱹᱲᱮ ᱫᱚ ᱦᱤᱸᱥᱟᱹ ᱨᱤᱥᱟᱹ ᱨᱮᱱᱟᱜ, ᱚᱨᱥᱚᱝ ᱨᱮᱱᱟᱜ, ᱥᱤᱢᱟᱹ ᱥᱟᱹᱲᱮ ᱨᱮᱱᱟᱜ ᱨᱚᱝ ᱠᱟᱱ ᱠᱷᱟᱹᱛᱤᱨ ᱛᱮ ᱟᱵᱚ ᱦᱮᱸᱫᱮ ᱯᱟᱹᱲ ᱨᱮᱱᱟᱜ ᱜᱮᱸᱫᱟᱜ, ᱦᱮᱸᱫᱮ ᱫᱟᱜᱽ ᱨᱮᱱᱟᱜ ᱴᱩᱠᱩᱡ, ᱦᱮᱸᱫᱮ ᱨᱮᱱᱟᱜ ᱨᱚᱝ ᱟᱵᱚ ᱥᱚᱢᱟᱡᱽ ᱨᱮ ᱵᱟᱵᱚᱱ ᱪᱚᱞᱟ᱾ ᱪᱮᱫᱟᱜ? ᱱᱚᱣᱟ ᱫᱚ ᱱᱟᱥᱟᱣ ᱫᱟᱲᱮ ᱠᱟᱱᱟ᱾ ᱡᱮᱢᱚᱱ ᱯᱩᱸᱰ ᱥᱤᱨᱡᱚᱱ ᱫᱟᱲᱮ ᱠᱟᱱᱟ, ᱟᱨᱟᱜ ᱯᱟᱞᱟᱣ ᱫᱟᱲᱮ ᱠᱟᱱᱟ, ᱦᱮᱸᱫᱮ ᱫᱚ ᱱᱟᱥᱟᱣ ᱫᱟᱲᱮ ᱠᱟᱱᱟ᱾ ᱱᱚᱣᱟ ᱫᱚ ᱯᱩᱱᱭᱟᱹ ᱨᱚᱝ ᱨᱮᱱᱟᱜ ᱠᱷᱮᱞ ᱠᱟᱱᱟ᱾ ᱛᱟᱦᱞᱮ ᱚᱱᱟ ᱟᱵᱚ ᱦᱟᱺᱰᱤ ᱵᱟᱠᱚ ᱧᱩᱭᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱵᱷᱟᱸᱰᱟᱱ ᱦᱩᱭᱩᱜᱼᱟ, ᱚᱸᱰᱮ ᱥᱩᱱᱩᱢ ᱥᱤᱸᱫᱩᱨ ᱵᱟᱝ ᱪᱟᱞᱟᱜᱼᱟ᱾ ᱡᱟᱦᱟᱸ ᱨᱮ ᱯᱩᱲᱦᱟᱹ ᱛᱮ ᱡᱟᱶᱟᱭ ᱵᱚᱱ ᱠᱩᱴᱟᱹᱢ ᱛᱚᱞᱟᱭᱟ, ᱥᱩᱱᱩᱢ ᱥᱤᱸᱫᱩᱨ ᱵᱟᱝ ᱪᱟᱞᱟᱜᱼᱟ᱾ ᱵᱷᱟᱸᱰᱟᱱ ᱨᱮ ᱚᱠᱚᱭ ᱵᱚᱱ ᱮᱢᱟ ᱠᱚᱣᱟ? ᱯᱳᱭᱞᱳ ᱢᱟᱨᱟᱝ ᱵᱩᱨᱩ ᱯᱩᱸᱰ ᱫᱟᱲᱮ ᱨᱮᱵᱚᱱ ᱮᱢᱟᱭᱟ, ᱩᱱᱤ ᱞᱟᱦᱟ ᱵᱚᱱ ᱮᱢᱟᱭᱟ ᱯᱟᱛᱲᱟ ᱨᱮ᱾ ᱡᱚᱠᱷᱚᱱ ᱠᱟᱲᱮ ᱵᱚᱱ ᱟᱬᱜᱚᱭᱟ, ᱢᱟᱨᱟᱝ ᱵᱩᱨᱩ ᱯᱳᱭᱞᱳ ᱵᱚᱱ ᱮᱢᱟᱭᱟ᱾ ᱚᱱᱟ ᱠᱟᱲᱮ ᱨᱮᱱᱟᱜ ᱵᱷᱤᱛᱨᱤ ᱥᱮ ᱵᱚᱴᱟ ᱚᱠᱟ ᱥᱮᱫ ᱛᱟᱦᱮᱱᱟ? ᱚᱱᱟ ᱥᱟᱨᱡᱚᱢ ᱥᱟᱠᱟᱢ ᱨᱮᱱᱟᱜ ᱴᱷᱟᱹᱠᱩᱨᱟᱜ ᱛᱤ ᱨᱮᱱᱟᱜ ᱵᱚᱴᱟ ᱚᱠᱟ ᱥᱮᱫ ᱛᱟᱦᱮᱱᱟ? ᱵᱷᱟᱸᱰᱟᱱ ᱨᱮᱱᱟᱜ ᱜᱷᱟᱴ ᱨᱮ ᱫᱚᱠᱠᱷᱤᱱ ᱫᱷᱟᱨᱮ ᱢᱚᱴᱟ ᱛᱟᱦᱮᱱᱟ, ᱯᱩᱵ ᱫᱷᱟᱨᱮ ᱢᱚᱴᱟ ᱵᱟᱝ ᱛᱟᱦᱮᱱᱟ᱾ ᱫᱚᱠᱠᱷᱤᱱ ᱫᱷᱟᱨᱮ ᱡᱚᱢ ᱨᱮ ᱦᱩᱫᱩᱲ ᱡᱮᱨᱟ ᱚᱲᱟᱜ ᱠᱟᱱ ᱠᱷᱟᱹᱛᱤᱨ ᱛᱮ ᱫᱚᱠᱠᱷᱤᱱ ᱫᱷᱟᱨᱮ ᱵᱟᱵᱚᱱ ᱡᱚᱦᱟᱨᱟ᱾ ᱯᱩᱵ ᱫᱷᱟᱨᱮ ᱵᱚᱱ ᱡᱚᱦᱟᱨᱟ, ᱩᱛᱛᱚᱨ ᱫᱷᱟᱨᱮ ᱵᱚᱱ ᱡᱚᱦᱟᱨᱟ, ᱯᱚᱥᱪᱤᱢ ᱫᱷᱟᱨᱮ ᱵᱚᱱ ᱡᱚᱦᱟᱨᱟ᱾ ᱱᱚᱛᱮ ᱠᱷᱟᱱ ᱢᱮᱛᱟ ᱠᱤᱱᱟ ᱵᱚᱱ, ᱡᱟᱦᱟᱸᱭ ᱡᱟᱶᱟᱭ ᱵᱟᱹᱦᱩ ᱡᱟᱶᱟᱭ ᱵᱤᱫᱟᱹᱭᱮᱫ ᱠᱤᱱᱟ ᱵᱚᱱ, ᱟᱞᱚᱵᱮᱱ ᱡᱚᱦᱟᱨ, ᱵᱟᱠᱚ ᱡᱚᱦᱟᱨᱟ᱾ ᱟᱵᱟᱨ ᱦᱟᱱᱛᱮ ᱵᱚᱱ ᱛᱤᱸᱜᱩ ᱠᱤᱱᱟ ᱯᱩᱵ ᱥᱮᱫ ᱥᱟᱢᱟᱝ ᱠᱟᱛᱮ᱾ ᱛᱟᱦᱞᱮ ᱚᱱᱟ ᱫᱚᱠᱠᱷᱤᱱ ᱫᱷᱟᱨᱮ ᱨᱮ ᱵᱚᱴᱟ ᱠᱟᱛᱮ ᱵᱟᱦᱟ ᱦᱩᱭᱩᱜᱼᱟ, ᱠᱟᱲᱮ ᱮᱦᱚᱵᱟ᱾ ᱚᱱᱮ ᱡᱟᱦᱟᱸ ᱠᱟᱲᱮ ᱟᱬᱜᱚ ᱫᱚ, ᱚᱸᱰᱮ ᱡᱚᱦᱟᱨ ᱜᱚᱸᱥᱟᱭ ᱢᱟᱨᱟᱝ ᱵᱩᱨᱩ ᱵᱟᱠᱚ ᱞᱟᱹᱭᱟ᱾ ᱪᱮᱫᱟᱜ? ᱡᱟᱦᱟᱸ ᱦᱚᱲ ᱠᱚ ᱪᱷᱩᱛ ᱠᱟᱱᱟ ᱠᱚ, ᱡᱟᱦᱟᱸᱭᱟᱜ ᱵᱷᱟᱸᱰᱟᱱ ᱦᱩᱭᱩᱜ ᱠᱟᱱ ᱫᱚ, ᱡᱟᱦᱟᱸᱭ ᱫᱚ ᱦᱮᱸᱫᱮ ᱥᱩᱛᱟᱹᱢ ᱛᱚᱞ ᱠᱟᱛᱮ ᱠᱚ ᱪᱷᱩᱛ ᱟᱠᱟᱱ ᱫᱚ, ᱱᱚᱰᱮ ᱠᱚ ᱵᱚᱦᱮᱞᱮᱫ ᱫᱚ, ᱠᱟᱲᱮ ᱱᱟᱲᱠᱟ ᱠᱟᱛᱮ ᱵᱚᱸᱜᱟ ᱠᱚ ᱩᱢᱮᱫ ᱠᱚᱣᱟ, ᱟᱠᱚ ᱠᱚ ᱩᱢᱩᱜ ᱠᱟᱱᱟ᱾ ᱱᱚᱣᱟ ᱦᱤᱸᱥ ᱨᱮ ᱟᱠᱚ ᱚᱲᱟᱜ ᱨᱮ ᱥᱟᱱᱟᱢ ᱵᱚᱸᱜᱟ ᱠᱚ ᱪᱷᱩᱛ ᱟᱠᱟᱱ ᱠᱷᱟᱹᱛᱤᱨ ᱛᱮ ᱵᱟᱠᱚ ᱡᱚᱦᱟᱨᱟ᱾ ᱡᱚᱠᱷᱚᱱ ᱜᱤᱨᱟᱹ ᱠᱚ ᱤᱫᱤᱭᱟ, ᱱᱚᱰᱮ ᱟᱠᱚ ᱡᱚᱦᱟᱨ ᱵᱟᱠᱚ ᱟᱛᱟᱝᱟ, ᱢᱮᱱᱟᱠᱚ, "ᱮ ᱵᱤᱴᱤ, ᱤᱧ ᱫᱚ ᱵᱷᱟᱸᱰᱟᱱ ᱜᱤᱨᱟᱹᱧ ᱟᱹᱜᱩ ᱟᱠᱟᱫᱟ, ᱞᱚᱴᱟ ᱫᱟᱜ ᱟᱞᱚᱢ ᱩᱰᱩᱠᱟ, ᱟᱞᱚᱢ ᱰᱚᱵᱚᱜᱟ᱾" ᱡᱟᱦᱟᱸ ᱦᱮᱸᱫᱮ ᱜᱤᱨᱟᱹ ᱵᱟᱠᱚ ᱪᱟᱞᱟ᱾ ᱡᱩᱫᱤ ᱟᱛᱟᱝ ᱠᱮᱫ ᱠᱷᱟᱱ ᱦᱚᱸ ᱞᱮᱸᱜᱟ ᱛᱤ ᱛᱮ, ᱞᱮᱸᱜᱟ ᱛᱤ ᱟᱨᱚ ᱠᱚ ᱮᱢ ᱨᱩᱣᱟᱹᱲᱮᱭᱟ᱾ ᱜᱤᱨᱟᱹ ᱫᱚ ᱤᱫᱤᱭᱟᱠᱚ, ᱦᱮᱸᱫᱮ ᱜᱤᱨᱟᱹ ᱵᱟᱝ ᱪᱟᱞ, ᱵᱟᱝ ᱟᱛᱟᱝᱚᱜᱼᱟ᱾ ᱢᱮᱱ ᱠᱮᱫᱟ ᱱᱚᱣᱟ ᱜᱤᱨᱟᱹ ᱩᱱᱤ ᱦᱟᱛᱟᱣ ᱠᱮᱫᱟᱭ, ᱠᱤᱱᱛᱩ ᱵᱟᱯᱞᱟ ᱨᱮᱱᱟᱜ ᱜᱤᱨᱟᱹ ᱠᱷᱟᱱ ᱫᱚ ᱢᱟᱹᱭ ᱥᱮ ᱠᱟᱹᱠᱤ ᱥᱮ ᱡᱟᱦᱟᱸᱭ ᱜᱮ ᱜᱚᱪᱷᱟ ᱨᱮ ᱟᱛᱟᱝᱟᱭ, ᱟᱛᱟᱝ ᱠᱟᱛᱮ ᱡᱚᱦᱟᱨᱟᱭ᱾ ᱱᱚᱣᱟ ᱫᱚ ᱥᱟᱥᱟᱝ ᱜᱤᱨᱟᱹ ᱠᱟᱱᱟ᱾ ᱛᱟᱦᱞᱮ ᱦᱮᱸᱫᱮ ᱜᱤᱨᱟᱹ ᱱᱚᱜᱼᱚᱭ ᱠᱚ ᱪᱷᱩᱛ ᱟᱠᱟᱱ ᱫᱚ, ᱱᱩᱠᱩᱣᱟᱜ ᱡᱚᱦᱟᱨ ᱵᱚᱱᱫᱚ ᱟᱠᱟᱱ ᱛᱟᱠᱚᱣᱟ᱾ ᱛᱟᱦᱞᱮ ᱩᱢ ᱠᱟᱛᱮ ᱩᱱ ᱥᱚᱢᱚᱭ ᱠᱳᱱᱳ ᱡᱚᱦᱟᱨ ᱜᱚᱸᱥᱟᱭ ᱵᱟᱠᱚ ᱞᱟᱹᱭᱟ, ᱞᱟᱹᱭᱟ ᱠᱚ, "ᱫᱮ ᱜᱚᱸᱥᱟᱭ ᱢᱟᱨᱟᱝ ᱵᱩᱨᱩ, ᱛᱮᱦᱮᱧ ᱯᱷᱟᱞᱱᱟ ᱦᱚᱲᱟᱜ ᱥᱮ ᱱᱩᱠᱩ ᱢᱩᱨᱢᱩ ᱦᱚᱲᱟᱜ ᱜᱚᱡ ᱜᱩᱨ ᱦᱩᱭᱩᱜᱼᱟ, ᱱᱩᱠᱩᱣᱟᱜ ᱵᱷᱟᱸᱰᱟᱱ ᱧᱩᱛᱩᱢ ᱛᱮ, ᱛᱮᱞᱠᱩᱯᱤ ᱜᱟᱹᱭ ᱜᱷᱟᱴ ᱧᱩᱛᱩᱢ ᱛᱮ ᱯᱩᱠᱷᱨᱤ ᱜᱷᱟᱴ ᱨᱮ ᱠᱟᱲᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱩᱢ ᱠᱚᱜ ᱱᱟᱲᱠᱟ ᱠᱚᱜ ᱢᱮ᱾ ᱛᱮᱦᱮᱧ ᱯᱷᱟᱞᱱᱟ ᱦᱟᱲᱟᱢ ᱞᱮ ᱩᱢᱮ ᱠᱟᱱᱟ, ᱱᱟᱲᱠᱟᱭ ᱠᱟᱱᱟᱞᱮ, ᱢᱟ ᱟᱹᱭᱩᱨ ᱠᱟᱭ, ᱥᱚᱛᱚᱜ ᱠᱟᱭ ᱢᱮ᱾ ᱟᱞᱮᱭᱟᱜ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱢᱮᱱᱟᱜ ᱛᱟᱞᱮᱭᱟ, ᱩᱢᱚᱜ ᱠᱟᱱᱟᱭ, ᱱᱟᱲᱠᱟᱜ ᱠᱟᱱᱟᱞᱮ, ᱢᱟ ᱪᱟᱹᱣᱲᱟᱜ ᱢᱮ, ᱥᱟᱹᱜᱩᱱᱚᱜ ᱢᱮ᱾" ᱢᱟᱨᱟᱝ ᱵᱩᱨᱩ ᱚᱱᱠᱟ ᱫᱮ ᱜᱚᱸᱥᱟᱭ ᱠᱟᱛᱮ ᱮᱢᱟᱭ ᱦᱩᱭᱩᱜᱼᱟ᱾ ᱫᱚᱠᱠᱷᱤᱱ ᱫᱷᱟᱨᱮ ᱵᱷᱤᱴᱟᱹᱣ ᱨᱮ ᱮᱢᱟᱭ᱾ ᱫᱚᱠᱠᱷᱤᱱ ᱫᱷᱟᱨᱮ ᱵᱷᱤᱴᱟᱝ ᱵᱷᱤᱴᱟᱹᱣ ᱥᱟᱠᱟᱢ ᱠᱷᱚᱱᱟᱜ ᱠᱟᱲᱮ ᱦᱟᱛᱟᱣ ᱦᱩᱭᱩᱜᱼᱟ, ᱞᱮᱸᱜᱟ ᱛᱤ ᱛᱮ ᱦᱟᱛᱟᱣ ᱦᱩᱭᱩᱜᱼᱟ᱾ ᱠᱟᱲᱮ ᱫᱚ ᱡᱚᱡᱚᱢ ᱛᱮᱫᱚ ᱵᱟᱝ ᱵᱚᱸᱜᱟᱜᱼᱟ᱾ ᱚᱱᱟ ᱫᱚ ᱢᱟᱨᱟᱝ ᱵᱩᱨᱩ ᱦᱟᱹᱱᱠᱩ ᱨᱟᱠᱟᱵ ᱞᱟᱹᱜᱤᱫ ᱪᱷᱩᱸᱛ ᱯᱚᱨᱡᱟᱭ ᱨᱮᱜᱮ ᱩᱱᱤ ᱮᱢᱟᱭ ᱦᱩᱭᱩᱜᱼᱟ᱾ ᱡᱚᱡᱚᱢ ᱛᱤ ᱚᱸᱰᱮ ᱵᱟᱝ ᱵᱟᱦᱟᱜᱼᱟ᱾ ᱡᱚᱡᱚᱢ ᱛᱤ ᱫᱚ ᱵᱚᱸᱜᱟ ᱛᱤ ᱠᱟᱱᱟ᱾ ᱡᱚᱡᱚᱢ ᱛᱤ ᱪᱮᱫ ᱵᱚᱱ ᱪᱤᱠᱟᱹᱭᱟ? ᱫᱟᱠᱟ ᱵᱚᱱ ᱡᱚᱢᱟ᱾ ᱞᱮᱸᱜᱟ ᱛᱤ ᱛᱮ ᱪᱮᱫ ᱵᱚᱱ ᱪᱤᱠᱟᱹᱭᱟ? ᱟᱫᱚ ᱫᱟᱜ ᱥᱮᱫ ᱵᱚᱱ ᱟᱹᱨᱩᱵᱚᱜᱼᱟ᱾ ᱱᱚᱣᱟ ᱫᱚ ᱢᱟᱱᱮ ᱡᱟᱦᱟᱱᱟᱜ ᱵᱟᱹᱲᱤᱡ ᱡᱤᱱᱤᱥ ᱠᱟᱱᱟ, ᱞᱮᱸᱜᱟ ᱛᱤ ᱵᱚᱱ ᱡᱚᱢ ᱫᱟᱠᱟ ᱵᱚᱱ᱾ ᱡᱚᱠᱷᱚᱱ ᱜᱮ ᱟᱵᱚ ᱱᱟᱲᱠᱟᱜ ᱠᱟᱱᱟ ᱵᱚᱱ, ᱞᱮᱸᱜᱟ ᱛᱤ ᱛᱮ ᱵᱚᱸᱜᱟᱜᱼᱟ᱾ ᱵᱟᱵᱚᱱ ᱡᱚᱦᱟᱨᱟ᱾ ᱚᱱᱟ ᱜᱷᱟᱴ ᱨᱮᱱᱟᱜ ᱡᱟᱦᱟᱸ ᱠᱚ ᱠᱟᱲᱮ ᱠᱚ ᱵᱚᱸᱜᱟᱭ ᱫᱚ, ᱡᱚᱦᱟᱨ ᱜᱚᱸᱥᱟᱭ ᱦᱚᱸ ᱵᱟᱠᱚ ᱞᱟᱹᱭᱟ ᱟᱨ ᱡᱚᱦᱟᱨ ᱦᱚᱸ ᱵᱟᱠᱚ ᱞᱟᱹᱭᱟ᱾ ᱛᱟᱦᱞᱮ ᱦᱚᱭ ᱩᱢ ᱱᱟᱲᱠᱟ ᱠᱟᱛᱮ ᱡᱟᱦᱟᱸᱭ ᱟᱹᱜᱩᱣᱟᱹᱱ ᱢᱮᱱᱟᱭ ᱫᱚ, ᱱᱩᱭ ᱜᱮ ᱢᱟᱨᱟᱝ ᱵᱩᱨᱩ ᱮ ᱠᱟᱹᱢᱤᱭᱮᱫᱟ᱾ ᱢᱟᱨᱟᱝ ᱵᱩᱨᱩ ᱜᱮ ᱟᱵᱚᱣᱟᱜ ᱜᱚᱡ ᱜᱩᱨ ᱨᱮᱱᱟᱜ ᱯᱳᱭᱞᱳ ᱟᱹᱜᱩᱣᱟᱹᱱ ᱮ ᱠᱟᱹᱢᱤ ᱞᱮᱫᱟ᱾ ᱤᱱᱟᱹᱱ ᱥᱤᱧ ᱢᱟᱫᱟᱱ ᱥᱤᱧ ᱛᱟᱹᱠᱤᱱ ᱮ ᱟᱹᱭᱩᱨ ᱞᱮᱫ ᱠᱤᱱᱟ, ᱟᱡ ᱵᱟᱵᱟ ᱜᱚᱡ ᱜᱩᱨ ᱞᱮᱱ᱾ ᱱᱚᱣᱟ ᱫᱚ ᱵᱷᱟᱸᱰᱟᱱ ᱵᱤᱱᱛᱤ ᱵᱚᱱ ᱵᱟᱠᱷᱮᱲᱟ, ᱛᱚᱵᱮ ᱵᱚᱱ ᱧᱟᱢᱟ᱾ ᱛᱤᱱᱟᱹᱜ ᱵᱚᱱ ᱵᱟᱠᱷᱮᱲᱟ? ᱢᱤᱫ ᱫᱤᱱ ᱛᱮ ᱜᱟᱱᱚᱜᱼᱟ ᱱᱚᱣᱟ? ᱮᱱᱮ ᱞᱟᱹᱭ ᱛᱚᱨᱟᱣᱟᱜ ᱠᱟᱱᱟ ᱵᱚᱱ, ᱛᱟᱦᱞᱮ ᱩᱱᱤ ᱚᱸᱰᱮ ᱠᱷᱚᱱ ᱞᱤᱴᱟᱹ ᱜᱮ ᱟᱹᱜᱩᱣᱟᱹᱱ ᱠᱟᱱᱟᱭ᱾ ᱡᱟᱦᱟᱸᱭ ᱱᱩᱠᱩ ᱠᱚ ᱨᱟᱠᱟᱵ ᱠᱟᱱ ᱫᱚ, ᱩᱵ ᱠᱚ ᱱᱟᱲᱠᱟ ᱠᱟᱱ ᱫᱚ, ᱩᱵ ᱠᱚ ᱟᱬᱜᱚ ᱟᱠᱟᱫ ᱫᱚ, ᱱᱩᱠᱩ ᱢᱤᱫᱴᱟᱝ ᱱᱟᱣᱟ ᱫᱷᱩᱛᱤ ᱛᱮ ᱚᱨ ᱠᱟᱛᱮ ᱢᱤᱫ ᱥᱟᱶᱛᱮ ᱨᱟᱠᱟᱵ ᱠᱚᱣᱟᱭ᱾ ᱱᱩᱭ ᱯᱳᱭᱞᱳᱭ ᱨᱟᱠᱟᱵ ᱠᱚᱣᱟ, ᱛᱟᱨᱯᱚᱨᱮ ᱱᱟᱹᱭᱦᱟᱹᱨ ᱨᱮᱱ ᱡᱟᱦᱟᱸᱭ ᱱᱩᱠᱩ ᱠᱚ ᱨᱟᱠᱟᱵ ᱠᱚᱣᱟ᱾ ᱱᱟᱹᱭᱦᱟᱹᱨ ᱨᱮ ᱢᱟᱱᱮ ᱵᱟᱵᱟ ᱱᱟᱹᱭᱦᱟᱹᱨ ᱨᱮ ᱢᱟᱢᱟ ᱛᱟᱠᱚ ᱯᱳᱭᱞᱳ ᱠᱚ ᱨᱟᱠᱟᱵ ᱠᱚᱣᱟ᱾ ᱠᱟᱛᱷᱟ ᱟᱵᱚ ᱚᱠᱚᱭᱴᱟᱜ ᱥᱤᱨ ᱠᱟᱱᱟ, ᱚᱠᱚᱭ ᱰᱟᱝᱨᱤ ᱚᱠᱟ ᱥᱮᱫ ᱚᱨᱟ, ᱚᱱᱟ ᱠᱟᱛᱷᱟ ᱵᱩᱡᱽ ᱦᱩᱭᱩᱜᱼᱟ ᱛᱚ᱾ ᱡᱩᱫᱤ ᱞᱮᱸᱜᱟ ᱛᱤ ᱛᱮ ᱡᱤᱭᱚᱱ ᱛᱮ ᱡᱚᱲᱟᱣ ᱠᱟᱛᱮ ᱱᱟᱦᱮᱞᱮᱢ ᱥᱤ ᱫᱟᱲᱮᱭᱟᱜᱼᱟ? ᱵᱟᱭ ᱟᱹᱪᱩᱨ ᱦᱚᱪᱚᱭᱟ, ᱱᱟᱦᱮᱞᱮ ᱨᱟᱹᱯᱩᱫᱟ, ᱯᱷᱟᱞᱚᱜ ᱟᱭ, ᱟᱢᱮ ᱯᱷᱟᱞ ᱢᱮᱭᱟ, ᱛᱤᱱᱟᱹᱜ ᱵᱤᱯᱚᱫ ᱦᱩᱭ ᱜᱚᱫᱚᱜᱼᱟ᱾ ᱠᱤᱱᱛᱩ ᱚᱱᱟ ᱵᱟᱲᱟᱭ ᱦᱩᱭᱩᱜᱼᱟ, ᱚᱠᱚᱭ ᱱᱟᱦᱮᱞ, ᱚᱠᱚᱭ ᱰᱟᱝᱨᱤ ᱚᱠᱟ ᱥᱮᱫ ᱮ ᱚᱨᱟ᱾ ᱛᱟᱦᱞᱮ ᱚᱱᱟ ᱦᱚᱸ ᱟᱢᱟᱜ ᱚᱠᱟ ᱴᱷᱮᱱ ᱵᱟᱲᱟᱭ ᱦᱩᱭᱩᱜᱼᱟ, ᱚᱠᱟ ᱴᱷᱮᱱ ᱪᱟᱞᱟᱜᱼᱟ᱾ ᱛᱟᱦᱞᱮ ᱚᱸᱰᱮ ᱠᱚ ᱢᱮᱱᱟ, ᱛᱮᱞ ᱠᱩᱯᱤ ᱜᱟᱹᱭ ᱜᱷᱟᱴ ᱨᱮ ᱚᱠᱚᱭ ᱨᱮᱱ ᱦᱚᱯᱚᱱ, ᱴᱩᱣᱟᱹᱨ ᱦᱚᱯᱚᱱ ᱩᱴᱩᱞ ᱰᱩᱵᱩᱨ᱾ ᱫᱮᱥᱮ ᱢᱟᱹᱡᱷᱤ ᱵᱟᱵᱟ, ᱫᱮᱥᱮ ᱫᱤᱥᱚᱢ ᱵᱟᱵᱟ, ᱯᱮ ᱠᱷᱤ ᱥᱩᱛᱟᱹᱢ ᱛᱮ ᱴᱩᱣᱟᱹᱨ ᱦᱚᱯᱚᱱ ᱚᱣᱟᱨ ᱠᱟᱠᱚ ᱯᱮ᱾ ᱚᱱᱟ ᱥᱮᱨᱮᱧ ᱟᱠᱚ ᱵᱷᱟᱸᱰᱟᱱ ᱵᱤᱱᱛᱤ ᱨᱮ, ᱵᱷᱟᱸᱰᱟᱱ ᱜᱷᱟᱴ ᱨᱮ ᱡᱟᱦᱟᱸ ᱠᱚ ᱵᱤᱱᱛᱤᱭᱟ, ᱱᱩᱠᱩ ᱠᱚ ᱥᱮᱨᱮᱧᱟ᱾ ᱛᱟᱦᱞᱮ ᱚᱸᱰᱮ ᱩᱱᱤ ᱯᱳᱭᱞᱳ ᱨᱟᱠᱟᱵ ᱠᱚᱣᱟ, ᱛᱟᱨᱯᱚᱨᱮ ᱩᱱᱤ ᱨᱮᱱ ᱡᱟᱦᱟᱸ ᱢᱟᱢᱚ ᱛᱮᱫ ᱱᱩᱠᱩ ᱠᱚ ᱨᱟᱠᱟᱵ ᱠᱚᱣᱟ᱾ ᱨᱟᱠᱟᱵ ᱠᱟᱛᱮ ᱡᱚᱠᱷᱚᱱ ᱟᱠᱚ ᱠᱚ ᱨᱩᱣᱟᱹᱲ ᱠᱟᱱᱟ, ᱠᱩᱲᱤ ᱛᱚᱨᱚᱯ ᱨᱮᱱ ᱚᱱᱛᱮ ᱛᱟᱨᱯᱚᱨᱮ ᱠᱚ ᱠᱩᱲᱤ ᱠᱚᱠᱚ ᱜᱷᱟᱴ ᱠᱚ ᱦᱤᱡᱩᱜᱼᱟ᱾ ᱪᱤᱱᱤ ᱵᱟᱹᱱᱩᱜᱼᱟ ᱛᱚ? ᱴᱷᱤᱠ ᱜᱮᱭᱟ᱾ ᱟᱪᱪᱷᱟ, ᱵᱤᱥᱠᱩᱴ ᱫᱚ ᱵᱟᱹᱧ ᱧᱟᱢᱟ᱾ ᱛᱟᱦᱞᱮ ᱩᱱᱠᱩ ᱨᱟᱠᱟᱵ ᱠᱟᱛᱮ ᱚᱱᱟ ᱟᱹᱛᱩ ᱡᱚᱠᱷᱚᱱ ᱠᱚ ᱵᱚᱞᱚᱱ ᱠᱟᱱᱟ, ᱟᱹᱛᱩ ᱨᱮ ᱡᱚᱛᱚ ᱜᱳᱞ ᱛᱮᱠᱚ ᱛᱤᱸᱜᱩᱱᱟ᱾ ᱢᱟᱹᱡᱷᱤ ᱦᱟᱲᱟᱢ ᱦᱩᱭᱩᱜ ᱠᱟᱱᱟ ᱠᱷᱟᱢ ᱠᱷᱩᱱᱴᱤ ᱠᱟᱱᱟᱭ, ᱩᱱ ᱢᱟᱨᱟᱝ ᱱᱩᱭ ᱫᱚ ᱫᱟᱭᱤᱛᱛᱚᱥᱤᱞ ᱦᱚᱲ ᱠᱟᱱᱟᱭ, ᱩᱱᱤ ᱫᱚ ᱴᱷᱟᱹᱠᱩᱨᱟᱜ ᱯᱟᱴᱟ ᱠᱟᱱᱟ, ᱞᱤᱴᱟᱹ ᱢᱟᱨᱟᱝ ᱵᱩᱨᱩᱣᱟᱜ ᱯᱟᱴᱟ ᱠᱟᱱᱟ᱾ ᱱᱚᱣᱟ ᱠᱟᱛᱷᱟ ᱵᱟᱨ ᱵᱟᱨ ᱵᱩᱡᱽ ᱠᱟᱜ ᱦᱩᱭᱩᱜᱼᱟ᱾ ᱡᱟᱦᱟᱸᱭ ᱠᱚ ᱠᱷᱟᱢ ᱠᱷᱩᱱᱴᱤ ᱢᱮᱱᱟᱜ ᱵᱚᱱᱟ, ᱱᱚᱝᱠᱟ ᱛᱚᱨᱚᱯ ᱥᱤᱱᱤ ᱞᱟᱹᱜᱤᱫ, ᱟᱹᱵᱽᱲᱤ ᱥᱟᱹᱵᱽᱲᱤ ᱞᱟᱹᱜᱤᱫ ᱫᱚ ᱵᱟᱝ ᱠᱟᱱᱟ ᱵᱚᱱ᱾ ᱱᱟᱭᱠᱮ ᱚᱠᱚᱭ ᱦᱚᱲᱟᱜ ᱮᱴᱟᱜ ᱵᱚᱸᱜᱟ ᱴᱷᱮᱱ ᱱᱟᱭᱠᱮ ᱵᱟᱭ ᱰᱚᱵᱚᱜ ᱡᱚᱦᱟᱨᱟ᱾ ᱦᱟᱸᱰᱮ ᱥᱮᱱ ᱠᱟᱛᱮ ᱠᱟᱹᱞᱤ ᱵᱚᱸᱜᱟ ᱦᱩᱭᱩᱜ ᱠᱟᱱᱟ, ᱟᱡ ᱚᱸᱰᱮ ᱮᱠᱞᱩᱢᱮ ᱮᱠᱫᱚᱢᱮ ᱰᱚᱱᱰᱤ ᱠᱷᱟᱴᱟᱣ ᱮᱱᱟ, ᱱᱟᱭᱠᱮ ᱚᱱᱟ ᱵᱟᱭ ᱠᱚᱨᱟᱣᱟ, ᱱᱟᱭᱠᱮ ᱚᱱᱟ ᱵᱟᱭ ᱠᱚᱨᱟᱣᱟ᱾ ᱮᱴᱟᱜ ᱡᱟᱦᱟᱸ ᱢᱩᱨᱛᱤᱭᱟᱱ ᱵᱚᱸᱜᱟ ᱱᱩᱭ ᱵᱟᱭ ᱡᱚᱦᱟᱨ ᱟᱠᱚᱣᱟ, ᱥᱮᱵᱟ ᱛᱚ ᱥᱟᱺᱜᱤᱧ ᱨᱮᱱᱟᱜ ᱠᱟᱛᱷᱟ᱾ ᱟᱢ ᱡᱩᱫᱤ ᱱᱤᱡᱮ ᱚᱲᱟᱜ ᱨᱮ ᱵᱟᱵᱟ ᱭᱩ ᱛᱟᱦᱮᱱ ᱛᱮ ᱟᱨ ᱢᱤᱫᱴᱟᱝ ᱭᱩ ᱛᱟᱞᱟ ᱨᱮᱢ ᱥᱟᱢᱵᱲᱟᱣᱮᱭᱟ, ᱟᱢ ᱭᱩ ᱪᱮᱫ ᱮ ᱞᱟᱹᱭᱟ? ᱟᱢ ᱭᱩᱭ ᱢᱮᱱᱟ ᱡᱮ ᱤᱧ ᱫᱚ 10 ᱢᱟᱥ 10 ᱫᱤᱱ ᱤᱧᱟᱹᱜ ᱡᱤᱣᱤ ᱨᱤᱧ ᱫᱚᱦᱚ ᱠᱮᱫᱮᱭᱟ, ᱤᱧᱟᱹᱜ ᱡᱤᱣᱤ ᱦᱟᱹᱴᱤᱧ ᱤᱧ ᱪᱟᱞ ᱟᱫᱮᱭᱟ, ᱛᱮᱦᱮᱧ ᱫᱚ ᱟᱨᱚ ᱮᱴᱟᱜ ᱮᱸᱜᱟᱛᱮ ᱧᱟᱢᱟᱱᱟ, ᱤᱧ ᱫᱚ ᱴᱤᱱ ᱵᱟᱹᱴᱤ ᱠᱚᱭ ᱠᱟᱛᱮ ᱦᱚᱲᱤᱧ ᱠᱚᱭ ᱠᱟᱛᱮ, ᱟᱫᱚ ᱱᱩᱭ ᱜᱤᱫᱽᱨᱟᱹ ᱫᱟᱠᱟ ᱫᱚ ᱵᱟᱹᱧ ᱡᱚᱢᱟ, ᱵᱟᱭ ᱞᱟᱹᱭᱟ ᱭᱩ? ᱭᱩ ᱮᱠᱫᱚᱢᱮ ᱞᱟᱹᱭᱟ᱾ ᱟᱵᱚᱨᱮᱱ ᱵᱚᱸᱜᱟ ᱦᱚᱸ ᱚᱱᱠᱟ ᱵᱚᱱ ᱵᱤᱨᱟᱹᱪᱟᱹᱞᱤ ᱟᱠᱟᱫ ᱠᱚᱛᱮ, ᱱᱚᱝᱠᱟ ᱵᱚᱱ ᱦᱟᱱᱛᱮ ᱱᱟᱛᱮ ᱦᱚᱪᱚ ᱟᱠᱟᱫ ᱠᱚᱛᱮ, ᱟᱵᱚ ᱴᱷᱮᱱ ᱠᱷᱚᱱ ᱱᱩᱠᱩ ᱢᱚᱪᱟ ᱠᱚ ᱟᱹᱪᱩᱨ ᱠᱟᱫᱟ, ᱵᱟᱠᱚ ᱜᱚᱝᱮᱫ ᱵᱚᱱᱟ, ᱵᱟᱠᱷᱟᱱ ᱦᱚᱦᱚ ᱞᱮᱠᱷᱟᱱ ᱜᱮᱛᱚ ᱠᱚ ᱜᱚᱝᱟ᱾ ᱛᱟᱦᱞᱮ ᱚᱸᱰᱮ ᱢᱟᱹᱡᱷᱤ ᱦᱟᱲᱟᱢ ᱡᱟᱦᱟᱸ ᱢᱮᱱᱟᱜ ᱯᱩᱵ ᱫᱷᱟᱨᱮ ᱛᱤᱸᱜᱩᱱᱟᱭ, ᱚᱸᱰᱮ ᱩᱱᱠᱩ ᱥᱟᱱᱟᱢ ᱠᱚ ᱡᱚᱦᱟᱨᱟ, ᱱᱟᱦᱮᱞ ᱟᱹᱪᱩᱨᱚᱜ ᱞᱮᱠᱟᱛᱮ ᱠᱚ ᱡᱚᱦᱟᱨ ᱟᱹᱪᱩᱨᱟ᱾ ᱚᱸᱰᱮ ᱢᱟᱹᱡᱷᱤ ᱦᱟᱲᱟᱢ ᱛᱚᱨᱚᱯ ᱠᱷᱚᱱ ᱡᱟᱦᱟᱸᱭ ᱠᱚ ᱞᱟᱹᱭᱟ ᱡᱮ ᱛᱮᱦᱮᱧ ᱫᱚ ᱯᱷᱟᱞᱱᱟ ᱦᱚᱲ ᱫᱚ ᱪᱷᱩᱸᱛ ᱨᱮᱠᱚ ᱛᱟᱦᱮᱸ ᱠᱟᱱᱟ, ᱱᱩᱠᱩᱣᱟᱜ ᱵᱚᱸᱜᱟ ᱵᱩᱨᱩ ᱵᱟᱝ ᱪᱚᱞ ᱛᱟᱦᱮᱸ ᱠᱟᱱᱟ, ᱱᱩᱠᱩᱣᱟᱜ ᱥᱩᱱᱩᱢ ᱥᱤᱸᱫᱩᱨ ᱪᱚᱞ ᱵᱟᱝ ᱛᱟᱦᱮᱸ ᱠᱟᱱᱟ, ᱥᱩᱱᱩᱢ ᱥᱮᱸᱫᱮᱡ ᱥᱚ ᱥᱤᱬᱤᱡ ᱡᱚᱢ ᱵᱟᱝ ᱛᱟᱦᱮᱸ ᱠᱟᱱᱟ, ᱥᱮᱸᱫᱽᱨᱟ ᱠᱟᱨᱠᱷᱟ ᱨᱮ ᱱᱩᱠᱩ ᱵᱟᱵᱚᱱ ᱦᱚᱦᱚ ᱟᱠᱚ ᱠᱟᱱ ᱛᱟᱦᱮᱸᱱ, ᱱᱩᱠᱩᱣᱟᱜ ᱡᱚᱦᱟᱨ ᱪᱚᱞ ᱵᱟᱝ ᱛᱟᱦᱮᱸ ᱠᱟᱱᱟ᱾ ᱫᱮ ᱛᱮᱦᱮᱧ ᱫᱮᱥ ᱛᱟᱞᱟ ᱫᱤᱥᱚᱢ ᱛᱟᱞᱟ ᱱᱩᱠᱩ ᱯᱟᱪᱮᱨ ᱜᱷᱟᱴ ᱯᱩᱠᱷᱨᱤ ᱜᱷᱟᱴ ᱨᱮ ᱛᱮᱞᱠᱩᱯᱤ ᱜᱟᱹᱦᱤᱨ ᱜᱷᱟᱴ ᱨᱩᱯ ᱨᱮ ᱱᱩᱠᱩ ᱵᱚᱱ ᱩᱢ ᱱᱟᱹᱠᱤᱡ ᱠᱚᱣᱟ, ᱱᱟᱲᱠᱟ ᱠᱮᱫ ᱠᱚᱣᱟ ᱵᱚᱱ᱾ ᱱᱩᱠᱩ ᱫᱚ ᱩᱱᱟᱹᱜ ᱫᱤᱱ ᱫᱚ ᱠᱟᱹᱦᱩ ᱞᱮᱠᱟ ᱠᱚ ᱦᱮᱸᱫᱮ ᱞᱮᱱᱟ, ᱛᱮᱦᱮᱧ ᱫᱚ ᱩᱢ ᱠᱟᱛᱮ ᱠᱚᱜ ᱞᱮᱠᱟ ᱠᱚ ᱯᱷᱟᱨᱪᱟᱭᱮᱱᱟ᱾ ᱢᱟ ᱱᱩᱠᱩᱣᱟᱜ ᱛᱮᱦᱮᱧ ᱡᱚᱦᱟᱨ ᱡᱚᱦᱟᱨ ᱵᱚᱱ ᱪᱚᱞ ᱛᱟᱠᱚᱣᱟ᱾ ᱛᱟᱦᱞᱮ ᱢᱟ ᱯᱷᱟᱞᱱᱟ ᱯᱟᱹᱨᱤᱥ ᱨᱮᱱ ᱦᱚᱲ ᱢᱟ ᱰᱚᱵᱚᱜ ᱛᱮ ᱯᱳᱭᱞᱳ ᱢᱟᱹᱡᱷᱤ ᱦᱟᱲᱟᱢ ᱠᱚ ᱡᱚᱦᱟᱨᱟᱭᱟ, ᱩᱱᱤ ᱯᱩᱵ ᱫᱷᱟᱨᱮ ᱛᱤᱸᱜᱩ ᱫᱚ᱾ ᱱᱩᱭ ᱡᱟᱦᱟᱸᱭ ᱞᱚᱴᱟ ᱫᱟᱜ ᱤᱫᱤ ᱠᱟᱛᱮ ᱞᱚᱴᱟ ᱫᱟᱜ ᱥᱟᱵ ᱠᱟᱛᱮ ᱜᱮ ᱡᱚᱦᱟᱨᱟᱭ, ᱵᱟᱭ ᱫᱚᱦᱚᱭᱟ ᱞᱚᱴᱟ ᱫᱟᱜ᱾ ᱟᱹᱪᱩᱨ ᱠᱟᱛᱮ ᱡᱚᱦᱟᱨ ᱥᱟᱹᱛ ᱠᱮᱫᱟ ᱠᱚ, ᱱᱩᱠᱩᱣᱟᱜ ᱱᱚᱜᱼᱚᱭ ᱰᱚᱵᱚᱜ ᱡᱚᱦᱟᱨ ᱪᱚᱞ ᱮᱱ ᱛᱟᱠᱚᱣᱟ᱾ ᱱᱚᱣᱟ ᱠᱟᱛᱷᱟ ᱥᱚᱢᱟᱡᱽ ᱨᱮ ᱟᱵᱚ ᱵᱟᱵᱚᱱ ᱜᱟᱞᱚᱪ ᱞᱮᱠᱷᱟᱱ, ᱵᱷᱟᱸᱰᱟᱱ ᱨᱮᱱᱟᱜ ᱡᱟᱦᱟᱸ ᱜᱚᱡ ᱜᱩᱨ ᱠᱟᱹᱢᱤ ᱫᱚ, ᱚᱱᱟ ᱩᱢᱩᱞ ᱵᱟᱭ ᱞᱟᱹᱜᱤᱫ ᱜᱮ ᱵᱟᱵᱟ ᱟᱨ ᱭᱩ ᱫᱚᱠᱤᱱ ᱦᱟᱨᱟ ᱟᱠᱟᱫ ᱵᱚᱱᱟ, ᱡᱚᱢ ᱦᱚᱪᱚ ᱞᱟᱹᱜᱤᱫ ᱫᱚ ᱵᱟᱝ, ᱡᱮ ᱟᱹᱠᱤᱱ ᱵᱮᱱ ᱡᱚᱢ ᱦᱚᱪᱚ ᱠᱤᱱᱟ ᱵᱚᱱ᱾ ᱟᱵᱚ ᱫᱚ ᱚᱱᱠᱟ ᱵᱮᱵᱚᱥᱛᱷᱟ ᱵᱟᱹᱱᱩᱜ ᱛᱟᱠᱚᱣᱟ᱾ ᱭᱩ ᱟᱨ ᱵᱟᱵᱟ ᱫᱚ ᱛᱤᱱᱟᱹᱜ ᱫᱤᱱ ᱠᱤᱱ ᱠᱟᱹᱢᱤ ᱠᱟᱛᱮ ᱠᱤᱱ ᱡᱚᱢᱟ, ᱛᱤᱱᱟᱹᱜ ᱠᱤᱱ ᱦᱟᱲᱟᱢᱚᱜᱼᱟ, ᱠᱟᱹᱢᱤ ᱰᱷᱮᱨᱚᱜ ᱛᱟᱹᱠᱤᱱᱟ᱾ ᱜᱚᱴᱟ ᱜᱩᱴᱤ ᱥᱚᱢᱚᱭ ᱫᱚ ᱢᱟᱴᱷᱮ ᱪᱟᱞᱟᱣ ᱮᱱᱟ, ᱥᱤ ᱠᱮᱫᱟᱭ, ᱪᱟᱞᱟᱣ ᱠᱮᱫᱟᱭ, ᱡᱚᱠᱷᱚᱱ ᱚᱲᱟᱜ ᱨᱮ ᱛᱟᱦᱮᱸᱭᱮᱱᱟ, ᱢᱤᱦᱩ ᱛᱟᱢ, ᱢᱮᱨᱚᱢ ᱛᱟᱢ, ᱥᱩᱠᱨᱤ ᱛᱟᱢ, ᱥᱤᱢ ᱛᱟᱢ, ᱜᱤᱫᱽᱨᱟᱹ ᱛᱟᱢ, ᱯᱤᱫᱽᱨᱟᱹ ᱛᱟᱢ, ᱡᱚᱛᱚ ᱵᱟᱵᱟ ᱟᱭᱳᱣᱟᱜ ᱫᱟᱭᱤᱛᱛᱚ ᱨᱮ ᱢᱮᱱᱟᱜ ᱠᱚᱣᱟ᱾ ᱛᱤᱱᱟᱹᱜ ᱠᱟᱹᱢᱤ ᱱᱩᱠᱤᱱᱟᱜ? ᱛᱟᱦᱞᱮ ᱩᱱᱠᱤᱱ ᱫᱚ ᱠᱟᱹᱢᱤ ᱠᱟᱛᱮ ᱠᱤᱱ ᱡᱚᱢ ᱮᱫᱟ, ᱟᱢ ᱠᱟᱹᱢᱤ ᱪᱟᱞᱟᱣ ᱮᱱᱟ, ᱚᱠᱚᱭ ᱜᱤᱫᱽᱨᱟᱹ ᱯᱤᱫᱽᱨᱟᱹ ᱚᱠᱚᱭ ᱧᱮᱞ ᱟᱠᱟᱫ ᱠᱚ ᱛᱟᱢᱟ? ᱟᱢ ᱡᱮ ᱚᱲᱟᱜ ᱨᱮ 10ᱴᱤ ᱥᱩᱠᱨᱤ ᱢᱮᱱᱟᱜ ᱠᱚᱣᱟ ᱥᱮ ᱥᱤᱢ ᱢᱮᱱᱟᱜ ᱠᱚᱣᱟ ᱥᱮ ᱢᱮᱨᱚᱢ ᱢᱮᱱᱟᱜ ᱠᱚᱣᱟ, ᱜᱟᱹᱭ ᱰᱟᱹᱝᱨᱤ ᱚᱠᱚᱭ ᱧᱮᱞ ᱠᱚ ᱛᱟᱢᱟ? ᱩᱱᱤ ᱵᱟᱵᱟ ᱟᱨ ᱭᱩ ᱠᱤᱱ ᱧᱮᱞ ᱟᱠᱟᱫ ᱠᱚᱣᱟ᱾ ᱛᱟᱦᱞᱮ ᱵᱟᱵᱟ ᱫᱚ ᱟᱹᱥᱩᱞ ᱦᱚᱪᱚ ᱞᱟᱹᱜᱤᱫ ᱫᱚ ᱵᱟᱭ ᱦᱟᱨᱟ ᱟᱠᱟᱫ ᱵᱚᱱᱟ, ᱟᱭᱟᱜ ᱩᱢᱩᱞ ᱵᱷᱤᱛᱟᱹᱨ ᱵᱚᱱ ᱵᱟᱭᱟ, ᱚᱱᱟ ᱞᱟᱹᱜᱤᱫ ᱜᱮ ᱦᱟᱨᱟ ᱟᱠᱟᱫ ᱵᱚᱱᱟ᱾ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨᱚᱜ ᱠᱟᱱᱟ, ᱮᱴᱟᱜ ᱦᱚᱲ ᱥᱚᱸᱜᱮ ᱛᱩᱞᱩᱡᱚᱜ ᱟᱵᱚᱣᱟᱜ ᱵᱟᱭ ᱜᱟᱱᱚᱜᱼᱟ᱾ ᱮᱴᱟᱜ ᱦᱚᱲ ᱡᱮᱢᱚᱱ ᱦᱤᱱᱫᱩ ᱫᱤᱠᱩ ᱨᱮᱱ ᱡᱟᱦᱟᱸ ᱢᱩᱨᱛᱤ ᱯᱩᱡᱟᱹ ᱢᱮᱱᱟᱜ ᱠᱚ, ᱚᱱᱟ ᱯᱩᱡᱟᱹ ᱟᱵᱚ ᱛᱟᱞᱟ ᱨᱮ ᱵᱟᱹᱱᱩᱜᱼᱟ᱾ ᱱᱩᱠᱩ ᱥᱚᱸᱜᱮ ᱟᱵᱚ ᱵᱟᱭ ᱜᱟᱱᱚᱜᱼᱟ᱾ ᱪᱤᱠᱟᱹᱛᱮ ᱵᱟᱭ ᱜᱟᱱᱚᱜᱼᱟ ᱵᱟᱲᱟᱭ ᱛᱟᱵᱚᱱ ᱯᱮ᱾ ᱟᱵᱚᱨᱮᱱ ᱦᱚᱲᱮ ᱜᱚᱡ ᱞᱮᱱᱠᱷᱟᱱ ᱵᱟᱵᱟ ᱩᱢᱩᱞ ᱵᱷᱤᱛᱟᱹᱨ ᱛᱮ ᱛᱟᱦᱮᱱᱟ᱾ ᱦᱤᱱᱫᱩ ᱫᱤᱠᱩ ᱨᱮᱱ ᱦᱚᱲᱮ ᱜᱚᱡ ᱞᱮᱱᱠᱷᱟᱱ ᱩᱱᱠᱩᱣᱟᱜ ᱩᱢᱩᱞ ᱵᱟᱦᱨᱮ ᱛᱮ ᱪᱟᱞᱟᱜᱼᱟ, ᱜᱚᱭᱟᱥᱩᱨ ᱴᱷᱮᱱ ᱪᱟᱞᱟᱜᱼᱟ᱾ ᱜᱚᱭᱟᱥᱩᱨ ᱱᱟᱨᱟᱭᱚᱱ ᱢᱤᱫᱴᱟᱝ ᱨᱩᱯ ᱢᱮᱱᱟᱜᱼᱟ, ᱯᱤᱱᱰᱩ ᱫᱟᱱ ᱦᱩᱭᱩᱜ ᱛᱟᱠᱚᱣᱟ, ᱛᱨᱤᱵᱮᱱᱤ ᱪᱟᱞᱟᱜ ᱦᱩᱭᱩᱜ ᱛᱟᱠᱚᱣᱟ᱾ ᱯᱤᱱᱰᱩ ᱜᱚᱭᱟᱥᱩᱨ ᱴᱷᱮᱱ ᱵᱟᱠᱚ ᱪᱟᱞᱟᱣ ᱫᱟᱱ ᱞᱮᱠᱷᱟᱱ ᱫᱚ ᱩᱱᱤᱭᱟᱜ ᱥᱤᱫᱽᱫᱷᱤ ᱵᱟᱝ ᱦᱩᱭᱩᱜᱼᱟ᱾ ᱟᱵᱚᱨᱮᱱ ᱦᱚᱲ ᱜᱚᱡ ᱞᱮᱱᱠᱷᱟᱱ ᱫᱚ ᱱᱤᱭᱟᱹ ᱵᱷᱤᱛᱟᱹᱨ ᱤᱢᱟᱹᱞ ᱛᱮ ᱛᱟᱦᱮᱱ, ᱵᱷᱤᱛᱟᱹᱨ ᱨᱮ ᱵᱚᱞᱚᱱᱟ᱾ ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱚ ᱜᱚᱴᱮ ᱠᱚ ᱛᱟᱦᱮᱱᱟ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱟᱵᱚ ᱫᱚ ᱫᱚᱠᱠᱷᱤᱱ ᱥᱮᱫ ᱵᱚᱦᱚᱜ ᱠᱟᱛᱮ ᱢᱚᱲᱟ ᱵᱚᱱ ᱫᱚᱦᱚᱱᱮᱭᱟ᱾ ᱩᱱᱠᱩ ᱦᱚᱲ ᱜᱚᱡ ᱞᱮᱱᱠᱷᱟᱱ ᱩᱛᱛᱚᱨ ᱥᱮᱫ ᱵᱚᱦᱚᱜ ᱠᱟᱛᱮ ᱢᱚᱲᱟ ᱠᱚ ᱫᱚᱦᱚᱱ ᱠᱚᱣᱟ᱾ ᱟᱵᱚ ᱡᱟᱦᱟᱸ ᱜᱚᱡ ᱞᱮᱱᱠᱷᱟᱱ ᱟᱵᱚ ᱫᱚ ᱵᱚᱦᱚᱜ ᱨᱮ ᱡᱟᱝ ᱵᱟᱦᱟ ᱢᱮᱱᱟᱜᱼᱟ, ᱵᱚᱦᱚᱜ ᱨᱮᱜᱮ ᱛᱚ ᱢᱮᱱᱟᱜᱼᱟ ᱱᱚᱣᱟ ᱫᱚ᱾ ᱱᱚᱣᱟ ᱫᱚ ᱛᱟᱨᱮᱜᱚᱨ ᱯᱩᱠᱷᱨᱤ ᱠᱟᱱᱟ, ᱛᱚ ᱵᱟᱦᱟ ᱠᱟᱱᱟ᱾ ᱱᱚᱣᱟ ᱨᱮ ᱵᱟᱦᱟ ᱢᱮᱱᱟᱜᱼᱟ, ᱚᱠᱟᱨᱮ ᱢᱮᱱᱟᱜᱼᱟ? ᱢᱚᱞᱚᱝ ᱨᱮ ᱢᱮᱱᱟᱜᱼᱟ᱾ ᱱᱚᱣᱟ ᱫᱤᱥᱟᱹ ᱠᱟᱛᱮ ᱵᱚᱦᱚᱜ ᱵᱚᱱ ᱤᱛᱩᱫ ᱠᱚᱣᱟ ᱢᱚᱞᱚᱝ ᱨᱮ, ᱜᱤᱫᱽᱨᱟᱹ ᱵᱚᱱ ᱴᱤᱠᱟᱹᱜ ᱠᱚᱣᱟ ᱢᱚᱞᱚᱝ ᱨᱮ᱾ ᱚᱱᱟ ᱡᱟᱝ ᱵᱟᱦᱟ ᱵᱚᱱ ᱦᱟᱞᱟᱝᱟ᱾ ᱦᱤᱱᱫᱩ ᱫᱚᱠᱚ ᱜᱚᱡ ᱞᱮᱱᱠᱷᱟᱱ ᱱᱩᱠᱩ ᱵᱩᱠᱟᱹ ᱨᱮᱱᱟᱜ ᱱᱟᱵᱷᱤ ᱠᱚ ᱦᱟᱞᱟᱝᱟ᱾ ᱟᱵᱚ ᱫᱚ ᱛᱮᱞᱠᱩᱯᱤ ᱜᱟᱹᱭ ᱜᱷᱟᱴ ᱪᱟᱞᱟᱜ ᱦᱩᱭᱩᱜ ᱛᱟᱵᱚᱱᱟ, ᱱᱩᱠᱩ ᱫᱚ ᱛᱨᱤᱵᱮᱱᱤ ᱠᱚ ᱪᱟᱞᱟᱜᱼᱟ᱾ ᱟᱢ ᱛᱨᱤᱵᱮᱱᱤᱢ ᱪᱟᱞᱟᱣ ᱞᱮᱱᱠᱷᱟᱱ ᱥᱩᱫᱷᱤᱜ ᱟᱢ? ᱟᱞᱮ ᱛᱚ ᱦᱚᱧᱦᱟᱨᱤ ᱱᱚᱣᱟ ᱛᱨᱤᱵᱮᱱᱤ ᱨᱮ ᱦᱟᱸᱰᱮ ᱚᱱᱟ ᱤᱭᱟᱹ ᱞᱮ ᱫᱟᱦᱟᱱ ᱠᱮᱫᱮᱭᱟ, ᱢᱮᱱᱠᱷᱟᱱ ᱡᱟᱝ ᱵᱟᱦᱟ ᱤᱫᱤ ᱦᱩᱭᱱᱟ ᱛᱮᱞᱠᱩᱯᱤ ᱜᱟᱹᱭ ᱜᱷᱟᱴ᱾ ᱛᱟᱦᱞᱮ ᱩᱱᱠᱩ ᱥᱚᱸᱜᱮ ᱟᱵᱚ ᱵᱟᱭ ᱜᱟᱱᱚᱜᱼᱟ᱾ ᱩᱱᱠᱩ ᱦᱚᱲ ᱜᱚᱡ ᱞᱮᱱᱠᱷᱟᱱ ᱫᱚ ᱱᱤᱨᱟᱢᱤᱥ ᱠᱚ, ᱟᱵᱚ ᱜᱚᱡ ᱞᱮᱱᱠᱷᱟᱱ ᱥᱟᱶ ᱡᱤᱭᱟᱹᱞᱤ ᱥᱤᱢ ᱟᱹᱛᱤᱧ ᱠᱟᱛᱮ ᱢᱚᱲᱟ ᱵᱚ ᱩᱰᱩᱠᱮᱭᱟ᱾ ᱢᱤᱫᱴᱟᱝ ᱦᱚᱲ ᱩᱱᱤ ᱯᱮᱴᱮᱨ ᱛᱚᱯᱟᱜ ᱠᱟᱛᱮ ᱪᱟᱯᱟᱫ ᱜᱤᱰᱤ ᱦᱚᱴᱚ, ᱢᱟᱭᱟᱝ ᱵᱚᱱ ᱡᱚᱨᱚᱭᱟ᱾ ᱟᱵᱚ ᱦᱚᱲ ᱜᱚᱡ ᱞᱮᱱᱠᱷᱟᱱ ᱟᱵᱚ ᱫᱚ ᱠᱩᱴᱟᱹᱢ ᱪᱷᱟᱲᱟ, ᱦᱮᱸᱫᱮ ᱫᱟᱲᱮ ᱠᱩᱴᱟᱹᱢ ᱪᱷᱟᱲᱟ, ᱦᱮᱸᱫᱮ ᱯᱟᱹᱴᱷᱤ ᱠᱩᱴᱟᱹᱢ ᱪᱷᱟᱲᱟ ᱵᱷᱟᱸᱰᱟᱱ ᱨᱮ ᱟᱵᱚ ᱚᱲᱟᱜ ᱵᱷᱤᱛᱟᱹᱨ ᱛᱮ ᱵᱟᱭ ᱵᱚᱞᱚᱱᱟ᱾ ᱩᱱᱠᱩ ᱨᱮᱱ ᱵᱟᱵᱟ ᱫᱚ ᱱᱩᱠᱩ ᱱᱤᱨᱟᱢᱤᱥ ᱨᱮᱠᱚ ᱵᱷᱟᱸᱰᱟᱱ ᱠᱚᱣᱟ᱾ ᱟᱸᱥ ᱯᱩᱨᱱᱟᱹ ᱦᱤᱞᱳᱜ ᱨᱮᱠᱚ ᱱᱩᱠᱩ ᱠᱚ ᱡᱚᱢ ᱧᱩ ᱦᱚᱪᱚ ᱠᱚ ᱮᱴᱟᱜ ᱦᱚᱲ᱾ ᱟᱵᱚ ᱦᱚᱲᱮ ᱡᱟᱱᱟᱢ ᱞᱮᱱᱠᱷᱟᱱ ᱱᱤᱢ ᱥᱟᱠᱟᱢ, ᱱᱤᱢ ᱫᱟᱜ ᱢᱟᱹᱰᱤᱭᱟᱵᱚᱱ᱾ ᱠᱟᱛᱷᱟ ᱵᱩᱡᱽ ᱠᱟᱜ ᱛᱟᱵᱚᱱ ᱯᱮ, ᱪᱮᱫᱟᱜ ᱵᱟᱭ ᱜᱟᱱᱚᱜᱼᱟ? ᱡᱩᱠᱛᱤ ᱨᱮᱱᱟᱜ ᱠᱟᱛᱷᱟ ᱨᱮ ᱦᱤᱡᱩᱜ ᱢᱮ, ᱠᱩᱸᱫᱽᱨᱟᱢ ᱛᱮᱢ ᱴᱷᱮᱞᱟᱣ ᱮᱱᱟ, ᱟᱞᱟᱫᱟ ᱮᱱᱟ᱾ ᱥᱮᱸᱜᱮᱞ ᱫᱚ ᱠᱤᱱᱛᱩ ᱟᱢ ᱠᱩᱸᱫᱽᱨᱟᱢ ᱢᱮᱱᱛᱮ ᱵᱟᱭ ᱵᱩᱡᱽ ᱢᱮᱭᱟ, ᱡᱚᱴᱮᱫ ᱞᱮᱠᱷᱟᱱ ᱟᱛᱟᱨ ᱢᱮᱭᱟᱭ᱾ ᱟᱢ ᱵᱟᱲᱟᱭ ᱦᱩᱭᱩᱜ ᱛᱟᱢᱟ ᱥᱮᱸᱜᱮᱞ ᱫᱚ ᱟᱛᱟᱨᱟ᱾ ᱛᱟᱦᱞᱮ ᱱᱚᱣᱟ ᱨᱮᱱᱟᱜ ᱟᱵᱚ ᱥᱤᱥᱴᱮᱢ ᱠᱟᱛᱷᱟ ᱵᱟᱲᱟᱭ ᱦᱩᱭᱩᱜᱼᱟ᱾ ᱟᱵᱚ ᱦᱚᱲᱮ ᱡᱟᱱᱟᱢ ᱞᱮᱱᱠᱷᱟᱱ ᱱᱤᱢ ᱫᱟᱜ ᱢᱟᱹᱰᱤᱭᱟᱵᱚᱱ, ᱱᱤᱢ ᱫᱟᱠᱟᱭᱟᱵᱚᱱ᱾ ᱢᱟᱨᱟᱝ ᱵᱩᱨᱩᱭ ᱪᱚᱞ ᱞᱮᱫᱟ, ᱵᱟᱠᱷᱟᱱ ᱥᱩᱫᱽᱫᱷᱤ ᱵᱟᱹᱱᱩᱜᱼᱟ᱾ ᱟᱨ ᱩᱱᱠᱩ ᱦᱚᱲᱮ ᱜᱚᱡ ᱞᱮᱱᱠᱷᱟᱱ ᱫᱚ ᱱᱤᱢ ᱥᱟᱠᱟᱢ ᱟᱫᱣᱟ ᱪᱟᱣᱞᱮ ᱛᱚᱜᱚᱡ ᱠᱟᱛᱮ ᱚᱲᱟᱜ ᱠᱚ ᱵᱚᱞᱚᱱᱟ᱾ ᱟᱵᱚᱣᱟᱜ ᱡᱟᱱᱟᱢ ᱨᱮ ᱱᱤᱢ, ᱩᱱᱠᱩᱣᱟᱜ ᱜᱩᱡᱩᱜ ᱨᱮ ᱱᱤᱢ᱾ ᱟᱵᱚᱨᱮᱱ ᱦᱚᱲᱮ ᱡᱟᱱᱟᱢ ᱞᱮᱱᱠᱷᱟᱱ ᱫᱚ ᱢᱟᱨᱟᱝ ᱵᱩᱨᱩ ᱪᱷᱟᱲᱟ ᱪᱷᱩᱛ ᱠᱷᱚᱱ ᱨᱟᱠᱟᱵ ᱨᱮᱱ ᱢᱤᱫᱴᱟᱝ ᱫᱷᱟᱹᱨᱛᱤ ᱨᱮᱱ ᱟᱹᱲᱭᱟᱹ ᱵᱟᱹᱱᱩᱜ ᱠᱚ, ᱵᱚᱸᱜᱟ ᱵᱟᱹᱱᱩᱜ ᱠᱚᱣᱟ ᱡᱮ ᱨᱟᱠᱟᱵᱮ ᱛᱟᱢᱟᱭ᱾ ᱟᱨ ᱟᱵᱚᱨᱮᱱ ᱦᱚᱲᱮ ᱜᱚᱡ ᱞᱮᱱᱠᱷᱟᱱ ᱢᱟᱨᱟᱝ ᱵᱩᱨᱩ ᱪᱷᱟᱲᱟ ᱡᱮᱞᱮᱧ ᱰᱟᱦᱟᱨ ᱨᱮ ᱛᱟᱲᱟᱢ ᱨᱮᱱ ᱢᱤᱫᱴᱟᱝ ᱠᱟᱹᱞᱤ ᱛᱟᱢ, ᱞᱚᱠᱠᱷᱤ ᱛᱟᱢ, ᱥᱚᱨᱚᱥᱚᱛᱤ ᱛᱟᱢ, ᱫᱩᱨᱜᱟᱹ ᱛᱟᱢ, ᱪᱮᱞᱮ ᱦᱚᱸ ᱵᱟᱭ ᱮᱢ ᱫᱟᱲᱮᱭᱟᱢᱟ, ᱵᱟᱭ ᱟᱹᱭᱩᱨ ᱫᱟᱲᱮᱭᱟᱭᱟ᱾ ᱛᱟᱦᱞᱮ ᱚᱱᱟᱛᱮ ᱟᱵᱚ ᱫᱚ ᱟᱵᱚᱣᱟᱜ ᱞᱟᱸᱫᱟ ᱨᱮ ᱛᱟᱦᱮᱱ ᱦᱩᱭᱩᱜᱼᱟ᱾ ᱟᱵᱚ ᱫᱚ ᱦᱚᱲ ᱫᱚ ᱤᱱᱠᱟᱹ ᱵᱟᱨ ᱛᱤ ᱵᱟᱨ ᱡᱟᱸᱜᱟᱱ ᱜᱮᱭᱟ ᱵᱚᱱ᱾ ᱢᱤᱫ ᱢᱮᱫ ᱢᱚᱪᱟ ᱞᱩᱛᱩᱨ ᱢᱤᱫ ᱜᱮ ᱛᱟᱵᱚᱱᱟ᱾ ᱫᱷᱚᱨᱚᱢ ᱛᱮᱜᱮ ᱦᱚᱲ ᱵᱚᱱ ᱦᱟᱹᱴᱤᱧ ᱟᱠᱟᱱᱟ, ᱵᱚᱸᱜᱟ ᱠᱚ ᱦᱟᱹᱴᱤᱧ ᱜᱮ ᱛᱟᱵᱚᱱᱟ᱾ ᱪᱮᱫ ᱞᱮᱠᱟ? ᱢᱤᱫᱴᱟᱝ ᱠᱚᱸᱜ ᱟᱜ ᱫᱚᱞ ᱨᱮ ᱠᱟᱹᱦᱩ ᱠᱳᱱᱳ ᱫᱤᱱ ᱵᱟᱢ ᱧᱟᱢᱮᱭᱟ, ᱪᱮᱬᱮ ᱠᱟᱱᱟ ᱠᱚ᱾ ᱮᱢᱚᱱᱠᱤ ᱰᱷᱟᱢᱵᱚ ᱠᱟᱹᱦᱩᱣᱟᱜ ᱠᱚᱸᱜ ᱨᱮ, ᱫᱚᱞ ᱨᱮ ᱩᱱᱤ ᱯᱟᱹᱛᱤ ᱠᱟᱹᱦᱩ ᱵᱟᱠᱚ ᱛᱟᱦᱮᱱᱟ᱾ ᱮᱢᱱᱤ ᱠᱟᱹᱴᱤᱡ ᱠᱚᱸᱜ ᱟᱜ ᱫᱚᱞ ᱨᱮ ᱱᱩᱠᱩ ᱡᱷᱟᱝᱠᱟᱲ ᱠᱚ ᱵᱟᱠᱚ ᱛᱟᱦᱮᱱᱟ᱾ ᱨᱚᱞ ᱢᱩᱡ ᱟᱜ ᱫᱚᱞ ᱨᱮ ᱰᱚᱰᱷᱟ ᱢᱩᱡ ᱵᱟᱠᱚ ᱛᱟᱦᱮᱱᱟ᱾ ᱟᱵᱚ ᱦᱚᱲᱟᱜ ᱜᱟᱱᱚᱜᱼᱟ? ᱛᱟᱦᱞᱮ ᱟᱵᱚ ᱱᱚᱝᱠᱟ ᱦᱚᱲ ᱫᱚ ᱡᱚᱛᱚ ᱜᱮ ᱫᱷᱟᱹᱨᱛᱤ ᱯᱩᱨᱤ ᱨᱮ ᱥᱟᱱᱟᱢ ᱥᱤᱨᱡᱚᱱ ᱨᱮ ᱥᱤᱥᱤᱨᱡᱚᱱ ᱨᱮ ᱟᱞᱟᱫᱟ ᱜᱮ ᱛᱟᱵᱚᱱᱟ᱾ ᱛᱟᱦᱞᱮ ᱚᱱᱟᱛᱮ ᱟᱵᱚᱣᱟᱜ ᱦᱟᱱᱛᱮ ᱱᱟᱛᱮ ᱥᱮᱱᱚᱜ ᱵᱟᱝ ᱜᱟᱱᱚᱜ ᱛᱟᱵᱚᱱᱟ᱾ ᱚᱱᱟᱛᱮ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ᱾ ᱫᱷᱟᱹᱨᱛᱤ ᱨᱮᱱ ᱛᱤᱱᱟᱹᱜ ᱦᱚᱲ, ᱛᱤᱱᱟᱹᱜ ᱟᱹᱫᱤᱵᱟᱹᱥᱤ, ᱛᱤᱱᱟᱹᱜ 720ᱴᱤ ᱥᱮ ᱛᱤᱱᱟᱹᱜ ᱜᱟᱱ ᱟᱹᱫᱤᱵᱟᱹᱥᱤ ᱢᱮᱱᱟᱜ ᱠᱚᱣᱟ ᱵᱷᱟᱨᱚᱛ ᱨᱮ, ᱡᱚᱛᱚ ᱠᱚ ᱟᱫ ᱪᱟᱵᱟ ᱟᱠᱟᱱᱟ᱾ ᱟᱵᱚ ᱥᱟᱱᱛᱟᱲ ᱵᱚᱱ ᱟᱫ ᱟᱠᱟᱱᱟ᱾ ᱵᱟᱵᱚᱱ ᱟᱫ ᱟᱠᱟᱱᱟ᱾ ᱪᱮᱫᱟᱜ? ᱟᱵᱚ ᱛᱟᱦᱞᱮ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ᱾ ᱱᱚᱣᱟ ᱡᱟᱦᱮᱨ ᱛᱷᱟᱱ, ᱢᱟᱹᱡᱷᱤ ᱛᱷᱟᱱ ᱪᱮᱫ ᱫᱮᱵᱟ ᱥᱮᱵᱟ ᱠᱟᱱᱟ, ᱛᱮᱦᱮᱧ ᱜᱟᱞᱢᱟᱨᱟᱣ ᱛᱟᱞᱟ ᱛᱮᱵᱚᱱ ᱴᱷᱟᱲ ᱜᱚᱴᱟᱭᱮᱫᱟ, ᱢᱮᱱᱠᱷᱟᱱ ᱩᱱᱠᱩᱣᱟᱜ ᱫᱚ ᱞᱟᱵᱷ ᱵᱟᱹᱱᱩᱜᱼᱟ᱾ ᱱᱩᱠᱩ ᱢᱳᱫᱤ ᱠᱚᱨᱮ ᱡᱟᱦᱟᱸᱭ ᱢᱮᱱᱟᱜ ᱠᱚ, ᱱᱩᱠᱩᱣᱟᱜ ᱨᱚᱲ ᱦᱚᱸᱠᱚ ᱟᱫ ᱟᱠᱟᱫ᱾ ᱟᱠᱚ ᱵᱚᱸᱜᱟ ᱪᱤᱞᱤ ᱵᱟᱠᱚ ᱞᱟᱹᱭᱫᱟ, ᱵᱟᱠᱚ ᱦᱤᱲᱤᱧ ᱠᱟᱫᱟ ᱠᱚ, ᱦᱤᱱᱫᱩ ᱠᱟᱱᱟ ᱠᱚ, ᱦᱤᱱᱫᱩ ᱵᱟᱠᱚ ᱦᱟᱛᱟᱣᱮᱫ ᱠᱚ᱾ ᱚᱞᱚᱜ ᱯᱟᱲᱦᱟᱣ ᱨᱮ, ᱞᱮᱠᱷᱟ ᱯᱚᱲᱟ ᱨᱮ, ᱚᱱᱟᱛᱮ ᱟᱵᱚ ᱥᱟᱱᱛᱟᱲ ᱜᱤᱫᱽᱨᱟᱹ ᱵᱚᱱ ᱪᱟᱢᱯᱤᱭᱟᱱᱟ᱾ ᱛᱚ ᱚᱱᱟ ᱞᱮᱠᱟᱛᱮ ᱱᱚᱜᱼᱚ ᱱᱚᱣᱟ ᱥᱤᱥᱤᱨᱡᱚᱱ ᱨᱮ ᱟᱵᱚ ᱱᱚᱣᱟ ᱠᱟᱹᱢᱤ ᱪᱟᱞᱟᱜ ᱛᱟᱵᱚᱱᱟ᱾ ᱟᱵᱚ ᱡᱟᱦᱟᱸ ᱥᱟᱹᱜᱩᱱ ᱴᱷᱤᱞᱤ ᱵᱚᱱ ᱤᱫᱤᱭᱮᱫᱟ, ᱱᱚᱣᱟ ᱜᱮ ᱟᱵᱚ ᱟᱹᱛᱩ ᱨᱮ ᱡᱚᱲ ᱥᱟᱹᱜᱩᱱ ᱴᱷᱤᱞᱤ ᱵᱚᱱ ᱫᱚᱦᱚ ᱠᱟᱜᱼᱟ᱾ ᱱᱟᱭᱠᱮ ᱨᱟᱪᱟᱨᱮ ᱡᱚᱜᱟᱣ ᱡᱚᱛᱚᱱ ᱛᱟᱦᱮᱱᱟ᱾ ᱨᱩᱣᱟᱹ ᱨᱮ ᱦᱟᱹᱥᱩ ᱨᱮ ᱡᱩᱫᱤ ᱠᱳᱱᱳ ᱦᱚᱭ ᱫᱳᱥ ᱠᱷᱟᱱ ᱫᱚ ᱩᱱᱤ ᱥᱟᱹᱜᱩᱱ ᱴᱷᱤᱞᱤ ᱜᱮ 1 ᱞᱟᱠᱷ ᱚᱡᱷᱟ ᱡᱟ ᱫᱟᱲᱮ ᱢᱮᱱᱟᱜ ᱩᱱᱤ ᱜᱮ ᱪᱟᱞᱟᱣᱟᱭ᱾ ᱱᱚᱣᱟ ᱥᱟᱹᱜᱩᱱ ᱴᱷᱤᱞᱤ ᱫᱚ ᱦᱟᱛᱟᱣ ᱞᱮᱠᱟᱱ ᱫᱟᱲᱮ ᱥᱤᱢᱟᱹ ᱥᱟᱹᱲᱤᱭᱟᱜ ᱵᱟᱹᱱᱩᱜ ᱛᱟᱠᱚᱣᱟ᱾ ᱱᱚᱣᱟ ᱥᱟᱹᱜᱩᱱ ᱴᱷᱤᱞᱤ ᱫᱟᱜ ᱵᱚᱱ ᱟᱨᱮᱡ ᱜᱤᱰᱤ ᱠᱟᱜ ᱠᱷᱟᱱ ᱫᱚ ᱱᱚᱣᱟ ᱨᱮᱱᱟᱜ ᱢᱟᱹᱱ ᱛᱟᱦᱮᱱᱟ? ᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱚᱠᱚᱭ ᱢᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱵᱟᱦᱟ ᱥᱮᱨᱮᱧ ᱛᱟᱵᱚᱱ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱡᱟᱦᱮᱨ ᱮᱨᱟ ᱥᱟᱹᱜᱩᱱ ᱴᱷᱤᱞᱤ ᱫᱚᱲᱚᱢ ᱠᱟᱫᱟ᱾ ᱟᱵᱚ ᱚᱲᱟᱜ ᱨᱮ ᱡᱟᱦᱮᱨ ᱮᱨᱟ ᱨᱩᱯ ᱛᱮ ᱭᱩ ᱢᱮᱱᱟᱭᱟ᱾ ᱭᱩᱣᱟᱜ ᱥᱟᱹᱜᱩᱱ ᱴᱷᱤᱞᱤ ᱦᱟᱸᱰᱮ ᱠᱷᱚᱱ ᱦᱮᱡ ᱟᱠᱟᱱᱟ᱾ ᱚᱲᱟᱜ ᱨᱮ ᱡᱟᱦᱮᱨ ᱮᱨᱟ ᱨᱩᱯ ᱨᱮ ᱭᱩ ᱢᱮᱱᱟᱭᱟ᱾ ᱱᱩᱭᱟᱜ ᱢᱤᱫᱴᱟᱝ ᱞᱚᱴᱟ ᱫᱟᱜ ᱦᱮᱡ ᱟᱠᱟᱱᱟ᱾ ᱡᱚᱠᱷᱚᱱ ᱜᱮ ᱟᱵᱚ ᱭᱩ ᱡᱟᱦᱟᱸᱭ ᱠᱚ ᱯᱮᱲᱟ ᱠᱚ ᱪᱟᱞᱟᱜᱼᱟ, ᱭᱩ ᱚᱱᱟ ᱥᱟᱹᱜᱩᱱ ᱴᱷᱤᱞᱤ ᱩᱰᱩᱠᱟ, ᱢᱟᱱᱮ ᱞᱚᱴᱟ ᱫᱟᱜ ᱩᱰᱩᱠᱟ᱾ ᱚᱸᱰᱮ ᱦᱮᱡ ᱠᱟᱛᱮ ᱰᱚᱵᱚᱜ ᱠᱟᱱᱟ, ᱰᱚᱵᱚᱜ ᱟᱛᱟᱝ ᱠᱟᱱᱟ, ᱟᱛᱟᱝᱟ᱾ ᱛᱟᱦᱞᱮ ᱚᱲᱟᱜ ᱨᱮ ᱱᱩᱭ ᱭᱩ ᱢᱮᱱᱟᱭᱟ, ᱚᱲᱟᱜ ᱨᱮ ᱢᱮᱱᱟᱭ ᱛᱮ ᱟᱵᱚ ᱚᱲᱟᱜ ᱥᱟᱹᱜᱩᱱ ᱢᱮᱱᱟᱜᱼᱟ᱾ ᱟᱵᱚ ᱡᱩᱫᱤ ᱡᱟᱦᱮᱨ ᱮᱨᱟ ᱴᱷᱤᱠ ᱢᱚᱛᱚ ᱠᱟᱡᱟᱠ ᱮ ᱛᱟᱦᱮᱱᱟ, ᱮᱴᱟᱜ ᱠᱳᱱᱳ ᱵᱚᱸᱜᱟ, ᱥᱤᱢᱟᱹ ᱥᱟᱹᱲᱮ ᱵᱚᱸᱜᱟ ᱵᱟᱠᱚ ᱵᱚᱞᱚ ᱫᱟᱲᱮᱭᱟᱜᱼᱟ᱾ ᱡᱟᱦᱮᱨ ᱛᱷᱟᱱ ᱨᱮ ᱱᱩᱭ ᱵᱚᱸᱜᱟᱭ ᱛᱟᱦᱮᱸ ᱞᱮᱱᱠᱷᱟᱱ, ᱚᱱᱟ ᱫᱟᱜ ᱛᱟᱦᱮᱸ ᱞᱮᱱᱠᱷᱟᱱ᱾ ᱤᱴᱞᱟᱹ ᱱᱚᱣᱟ ᱯᱟᱱ ᱯᱷᱩᱞᱟ ᱢᱮᱱᱟᱜ ᱫᱚ, ᱜᱩᱲ ᱵᱟᱹᱲᱤ ᱢᱮᱱᱟᱜ ᱫᱚ, ᱡᱟᱦᱟᱸ ᱱᱟᱭᱠᱮ ᱵᱟᱵᱟ ᱛᱟᱠᱚ ᱱᱚᱰᱮ ᱫᱤᱥᱚᱢ ᱛᱟᱠᱚ ᱫᱚ, ᱚᱲᱟᱜ ᱛᱟᱠᱚ ᱫᱚ, ᱚᱸᱰᱮ ᱡᱟᱦᱮᱨ ᱟᱞᱮ ᱞᱮ ᱵᱮᱨᱮᱫ ᱟᱠᱟᱫᱟ᱾ ᱡᱟᱦᱟᱸᱭ ᱚᱸᱰᱮ ᱯᱮ ᱥᱮᱱ ᱟᱠᱟᱱ ᱠᱷᱟᱱ ᱧᱮᱞ ᱠᱟᱫᱟ ᱯᱮ, ᱱᱟᱭᱠᱮ ᱮᱨᱟ ᱦᱮᱡ ᱟᱠᱟᱱᱟ, ᱱᱩᱭ ᱢᱟᱹᱭ ᱜᱤᱫᱽᱨᱟᱹ ᱦᱮᱡ ᱟᱠᱟᱱᱟ᱾ ᱚᱸᱰᱮ ᱟᱠᱚ ᱟᱹᱛᱩ ᱨᱮ ᱢᱤᱫᱴᱟᱝ ᱡᱟᱶᱟᱭ ᱚᱠᱟᱨᱮ ᱪᱮᱫ ᱵᱟᱭ ᱡᱟᱹᱯᱤᱫ ᱫᱟᱲᱮᱭᱟᱜ ᱠᱟᱱᱟ, ᱟᱠᱚᱣᱟᱜ ᱫᱚ ᱚᱲᱟᱜ ᱵᱚᱝᱥᱚ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱱᱩᱠᱩ ᱱᱚᱜᱼᱚᱭ ᱠᱤᱪᱷᱩ ᱫᱤᱱ ᱞᱟᱦᱟᱨᱮ ᱟᱠᱚ ᱚᱲᱟᱜ ᱨᱮ ᱧᱮᱞ ᱫᱟᱠᱚ ᱛᱟᱞᱟ ᱧᱤᱫᱟᱹ ᱢᱤᱫᱴᱟᱝ ᱠᱩᱲᱤ ᱜᱤᱫᱽᱨᱟᱹ ᱥᱩᱛᱩᱜ ᱠᱟᱛᱮ, ᱚᱱᱟ ᱨᱟᱵᱟᱝ ᱧᱩᱨᱩᱜ ᱠᱟᱱᱟ, ᱟᱸᱜᱷᱟᱲ ᱵᱚᱸᱜᱟ ᱥᱮᱫ ᱨᱮᱱᱟᱜ ᱠᱟᱛᱷᱟ ᱠᱟᱱᱟ, ᱱᱩᱭ ᱚᱱᱟ ᱟᱠᱚᱣᱟᱜ ᱡᱟᱦᱟᱸ ᱡᱟᱦᱮᱨ ᱠᱚ ᱵᱮᱲᱟ ᱟᱠᱟᱫ, ᱚᱸᱰᱮ ᱥᱮᱱ ᱠᱟᱛᱮ ᱡᱟᱹᱯᱤᱫ ᱟᱠᱟᱫᱟᱭ ᱱᱟᱭᱠᱮ ᱛᱷᱟᱱ ᱨᱮ᱾ ᱮᱵᱟᱨ ᱱᱟᱭᱠᱮ ᱵᱟᱵᱟ ᱡᱟᱦᱟᱸᱭ ᱢᱮᱱᱟᱭ ᱫᱚ, ᱱᱩᱭ ᱛᱚ ᱚᱲᱟᱜ ᱨᱮ ᱵᱟᱭ ᱡᱟᱹᱯᱤᱫ ᱫᱟᱲᱮᱭᱟᱜ ᱠᱟᱱᱟ, ᱪᱮᱫ ᱪᱤᱠᱟᱹᱜ ᱠᱟᱱᱟ? ᱚᱱᱟ ᱯᱟᱱᱯᱷᱩᱞᱟᱹ ᱟᱛᱳ ᱨᱮ ᱥᱟᱹᱨᱤ ᱫᱷᱚᱨᱚᱢ ᱵᱟᱹᱭᱥᱤ ᱨᱮᱱ ᱵᱚᱨᱫᱷᱚᱢᱟᱱ ᱡᱮᱞᱟ ᱨᱮᱱ ᱥᱮᱠᱨᱮᱴᱟᱨᱤ ᱢᱮᱱᱟᱭᱟ, ᱩᱱᱤᱭᱟᱜ ᱧᱩᱛᱩᱢ ᱦᱩᱭᱩᱜ ᱠᱟᱱᱟ ᱜᱟᱝᱜᱟᱞ ᱠᱤᱥᱠᱩ᱾ ᱦᱮᱡ ᱟᱠᱟᱱᱟ ᱱᱚᱰᱮ ᱯᱟᱹᱦᱤᱞ ᱥᱩᱛᱟᱹ ᱨᱮ ᱢᱮᱱᱟᱭᱟ, ᱱᱚᱣᱟ ᱢᱟᱨᱟᱝ ᱵᱩᱨᱩ ᱫᱷᱟᱹᱨᱤ ᱫᱟᱲᱮ ᱠᱟᱫᱟ᱾ ᱩᱱᱤ ᱟᱞᱮ ᱫᱚ ᱠᱮᱱᱫᱨᱚ ᱠᱚᱢᱤᱴᱤ ᱨᱮᱱ ᱢᱤᱫ ᱦᱚᱲ ᱠᱟᱱᱟᱭ᱾ ᱱᱩᱭ ᱦᱚᱸ ᱚᱲᱟᱜ ᱨᱮ ᱵᱟᱭ ᱡᱟᱹᱯᱤᱫ ᱫᱟᱲᱮᱭᱟᱜ ᱠᱟᱱᱟ᱾ ᱡᱮ ᱪᱮᱫ ᱪᱤᱠᱟᱹᱭᱮᱱᱟ, ᱛᱮᱦᱮᱧ ᱫᱚ ᱨᱟᱛ 2ᱴᱳ 1ᱴᱟ ᱵᱟᱡᱟᱜ ᱠᱟᱱᱟ, ᱢᱮᱫ ᱵᱟᱝ ᱡᱟᱹᱯᱤᱫᱚᱜ ᱠᱟᱱ ᱛᱤᱧᱟᱹ, ᱪᱮᱫᱟᱜ? ᱛᱟᱦᱞᱮ ᱚᱱᱟ ᱤᱱᱠᱟᱹᱱ ᱚᱵᱚᱥᱛᱷᱟ ᱨᱮ ᱱᱟᱭᱠᱮ ᱮᱨᱟ ᱱᱩᱠᱩ ᱟᱨᱦᱚᱸ ᱠᱚ ᱵᱟᱠᱚ ᱡᱟᱹᱯᱤᱫ ᱫᱟᱲᱮᱭᱟᱜ ᱠᱟᱱᱟ᱾ ᱩᱰᱩᱠ ᱠᱟᱛᱮ ᱠᱤᱱ ᱧᱮᱞᱮᱭᱟ, ᱚᱱᱮ ᱚᱱᱠᱟ ᱜᱤᱛᱤᱡ ᱟᱠᱟᱱᱟᱭ᱾ ᱛᱚ ᱚᱠᱚᱭ ᱠᱟᱱᱟᱭ? ᱩᱱᱤ ᱢᱟ ᱚᱸᱰᱮ ᱫᱚᱢᱮ ᱡᱟᱹᱯᱤᱫ ᱠᱟᱫᱟᱭ, ᱚᱱᱟ ᱨᱟᱵᱟᱝ ᱨᱮᱦᱚᱸ᱾ ᱵᱟᱦᱨᱮ ᱨᱮ ᱩᱱᱤ ᱱᱟᱠᱤ 7 ᱫᱤᱱ ᱵᱟᱭ ᱡᱟᱹᱯᱤᱫ ᱫᱟᱲᱮᱭᱟᱜ ᱠᱟᱱᱟ᱾ ᱛᱟᱦᱞᱮ ᱩᱱᱠᱩ ᱵᱟᱲᱟᱭ ᱠᱟᱛᱮ ᱠᱚ, ᱱᱚᱣᱟ ᱟᱹᱛᱩ ᱨᱮᱱ ᱱᱩᱭ ᱠᱟᱱᱟᱭ᱾ ᱮᱱᱦᱤᱞᱳᱜ ᱵᱷᱳᱨ ᱨᱮ ᱥᱮᱛᱟᱜ ᱵᱮᱲᱟ ᱜᱮ ᱱᱟᱭᱠᱮ ᱮᱨᱟ ᱡᱟᱦᱟᱸᱭ ᱫᱚ ᱩᱱᱤ ᱯᱷᱳᱱ ᱟᱹᱫᱤᱧᱟᱭ, ᱱᱩᱭ ᱟᱞᱮ ᱱᱟᱭᱠᱮᱭᱟᱜ ᱯᱷᱳᱱ ᱱᱟᱢᱵᱟᱨ ᱛᱮ᱾ ᱪᱮᱫ ᱞᱩᱠᱷᱤᱨᱟᱢ ᱧᱩᱛᱩᱢ ᱛᱟᱭ ᱛᱚ ᱵᱟᱝ? ᱱᱟᱭᱠᱮ ᱨᱚᱧᱡᱤᱛ, ᱨᱚᱧᱡᱤᱛ, ᱦᱮᱸ, ᱨᱚᱧᱡᱤᱛ ᱩᱱᱤ ᱯᱷᱳᱱ ᱟᱫᱮᱭᱟᱭ, ᱱᱚᱜᱼᱚ ᱱᱚᱝᱠᱟ ᱦᱩᱭ ᱠᱟᱱᱟ᱾ ᱛᱟᱦᱞᱮ ᱩᱱᱠᱩ ᱟᱨᱦᱚᱸ ᱢᱤᱫᱴᱟᱝ ᱚᱱᱟ ᱥᱟᱹᱜᱩᱱ ᱴᱷᱤᱞᱤ ᱫᱟᱜ ᱠᱚ ᱮᱢᱟ ᱫᱮᱭᱟ᱾ ᱮᱢ ᱠᱟᱛᱮ ᱩᱱᱤ ᱠᱤᱱᱛᱩ ᱮᱵᱱᱚᱨᱢᱟᱞ ᱮ ᱛᱟᱦᱮᱸ ᱠᱟᱱᱟ, ᱪᱮᱫ ᱪᱚ ᱵᱚᱠᱟᱜ ᱠᱟᱱ ᱛᱟᱦᱮᱸᱫ, ᱦᱚᱲᱮ ᱞᱟᱜᱟᱣᱮᱫ ᱠᱚᱣᱟ, ᱵᱟᱭ ᱵᱚᱞᱚ ᱦᱚᱪᱚ ᱠᱚ ᱠᱟᱱᱟ ᱠᱚ ᱚᱲᱟᱜ ᱨᱮ᱾ ᱛᱟᱦᱞᱮ ᱩᱱᱤ ᱚᱱᱟ ᱥᱟᱹᱜᱩᱱ ᱴᱷᱤᱞᱤ ᱫᱟᱜ ᱮᱢ ᱠᱟᱛᱮ ᱩᱱᱤ ᱞᱟᱲᱮᱡ ᱮᱱᱟᱭ, ᱪᱟᱞᱟᱣ ᱮᱱᱟᱭ, ᱟᱠᱚ ᱚᱲᱟᱜ ᱫᱤᱥᱚᱢᱮ ᱪᱟᱞᱟᱣ ᱮᱱᱟ, ᱥᱟᱱᱛᱤ ᱨᱮ ᱢᱮᱱᱟᱜ ᱠᱚᱣᱟ᱾ ᱚᱱᱟ ᱫᱟᱜ ᱨᱮᱱᱟᱜ ᱩᱱᱟᱹᱜ ᱛᱮᱡᱽ ᱢᱮᱱᱟᱜᱼᱟ᱾ ᱱᱚᱣᱟ ᱠᱷᱚᱵᱚᱨ ᱟᱸᱡᱚᱢ ᱠᱟᱛᱮ ᱟᱞᱮ ᱥᱟᱹᱨᱤ ᱫᱷᱚᱨᱚᱢ ᱵᱟᱹᱭᱥᱤ ᱨᱮᱱ ᱡᱟᱦᱟᱸ ᱠᱚᱞᱮ ᱟᱹᱪᱩᱨᱚᱜᱼᱟ, ᱟᱞᱮ ᱫᱚ ᱫᱤᱱ ᱟᱹᱪᱩᱨ ᱟᱠᱟ ᱜᱮ ᱢᱮᱱᱟᱜ ᱞᱮᱭᱟ ᱛᱚ᱾ ᱚᱸᱰᱮ ᱟᱨᱦᱚᱸ ᱞᱮ ᱪᱟᱞᱟᱣ ᱮᱱᱟ, ᱵᱟᱪᱷᱟᱣ ᱮᱱᱟ, ᱩᱱᱠᱩ ᱴᱷᱮᱱ ᱠᱟᱛᱷᱟ ᱠᱚᱞᱮ ᱵᱟᱲᱟᱭ ᱠᱮᱫᱟ ᱪᱮᱫ ᱦᱩᱭᱱᱟ᱾ ᱛᱟᱦᱞᱮ ᱟᱵᱚ ᱡᱟᱦᱮᱨ ᱛᱷᱟᱱ ᱨᱮ ᱡᱟᱦᱟᱸ ᱵᱚᱸᱜᱟ ᱠᱚ ᱱᱟᱭᱠᱮ ᱛᱷᱟᱱ ᱨᱮᱠᱚ ᱛᱟᱦᱮᱱ ᱫᱚ, ᱱᱟᱭᱠᱮ ᱛᱷᱟᱱ ᱨᱮ ᱡᱟᱦᱟᱸᱭ ᱥᱤᱢ ᱥᱟᱲᱮ ᱮᱴᱟᱜ ᱵᱚᱸᱜᱟ, ᱵᱟᱹᱲᱤᱡ ᱚᱨᱥᱚᱝ ᱵᱚᱸᱜᱟ, ᱩᱱᱤ ᱵᱟᱭ ᱵᱚᱞᱚ ᱦᱚᱪᱚ ᱟᱠᱚᱣᱟ᱾ ᱰᱟᱹᱱ ᱡᱩᱜᱤᱱ ᱥᱮ ᱡᱟᱦᱟᱱᱟᱜ ᱟᱵᱚ ᱢᱤᱫᱴᱟᱝ ᱚᱯᱚᱵᱟᱫ ᱢᱮᱱᱟᱜ ᱫᱚ, ᱚᱠᱚᱭ ᱵᱟᱭ ᱥᱚᱲᱚ ᱦᱚᱪᱚᱣᱟ᱾ ᱠᱤᱱᱛᱩ ᱢᱤᱫᱴᱟᱝ ᱠᱟᱛᱷᱟ ᱢᱮᱱᱟᱜᱼᱟ ᱱᱚᱰᱮ, ᱛᱤᱱᱟᱹᱜ ᱟᱹᱛᱩ ᱨᱮ ᱦᱚᱲ ᱢᱮᱱᱟᱜ ᱠᱚᱣᱟ, ᱢᱤᱫᱴᱟᱝ ᱜᱤᱫᱽᱨᱟᱹ ᱵᱤᱱᱟᱹ ᱪᱷᱟᱹᱴᱭᱟᱹᱨ ᱛᱮ ᱡᱮᱱᱚ ᱟᱞᱚ ᱠᱚ ᱛᱟᱦᱮᱱ ᱢᱟ᱾ ᱜᱤᱫᱽᱨᱟᱹ ᱠᱚ ᱵᱟᱠᱚ ᱪᱷᱟᱹᱴᱭᱟᱹᱨ ᱞᱮᱱᱠᱷᱟᱱ, ᱫᱷᱚᱨᱚᱢ ᱵᱟᱠᱚ ᱧᱟᱢ ᱞᱮᱠᱷᱟᱱ, ᱱᱩᱠᱩᱣᱟᱜ ᱫᱚ ᱫᱟᱭᱤᱛᱛᱚ ᱵᱚᱸᱜᱟ ᱵᱩᱨᱩ ᱵᱟᱠᱚ ᱦᱟᱛᱟᱣᱟ᱾ ᱛᱤᱱᱟᱹᱜ ᱦᱚᱲ ᱠᱚ ᱜᱚᱡ ᱟᱠᱟᱱᱟ, ᱡᱷᱚᱛᱚ ᱵᱷᱟᱸᱰᱟᱱ ᱠᱚ ᱦᱩᱭᱩᱜᱼᱟ᱾ ᱡᱩᱫᱤ ᱩᱱᱤ ᱵᱟᱵᱟ ᱵᱟᱢ ᱵᱷᱟᱸᱰᱟᱱ ᱞᱮᱫᱮᱭᱟ, ᱱᱩᱭᱟᱜ ᱠᱩᱰᱟᱹᱢ ᱥᱟᱛᱮ ᱨᱮ ᱩᱢᱩᱞ ᱟᱹᱪᱩᱨ ᱵᱟᱲᱟᱭ ᱠᱟᱱᱟ, ᱚᱲᱟᱜ ᱵᱷᱤᱛᱤᱨ ᱨᱮ ᱵᱟᱭ ᱵᱚᱞᱚᱱᱟ, ᱵᱟᱠᱚ ᱟᱲᱟᱜᱮᱭᱟ᱾ ᱡᱚᱢ ᱨᱮ ᱦᱩᱫᱩ ᱟᱡᱟᱜ ᱩᱱᱤ ᱵᱟᱭ ᱟᱲᱟᱜᱮᱭᱟ᱾ ᱛᱟᱦᱞᱮ ᱟᱵᱚ ᱚᱸᱰᱮ ᱮᱢ ᱠᱟᱛᱮ ᱡᱮ ᱱᱤᱛ ᱜᱮ ᱱᱚᱜᱼᱚᱭ ᱵᱷᱟᱸᱰᱟᱱ ᱧᱩᱛᱩᱢ ᱛᱮ ᱯᱷᱟᱞᱱᱟ ᱟᱭᱳ ᱥᱮ ᱵᱟᱹᱵᱩ ᱴᱷᱟᱹᱠᱩᱨ ᱦᱚᱯᱚᱱ ᱥᱮ ᱮᱸᱜᱟᱭ ᱛᱤᱧ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱱᱩᱭ ᱮᱢᱟᱢ ᱠᱟᱱᱟᱞᱮ ᱫᱮᱥ ᱛᱟᱞᱟ, ᱫᱤᱥᱚᱢ ᱛᱟᱞᱟ, ᱪᱷᱟᱢᱰᱟ ᱞᱟᱛᱟᱨ ᱯᱟᱛᱲᱟ ᱪᱮᱛᱟᱱ ᱨᱮ᱾ ᱢᱟ ᱱᱩᱭ ᱛᱮᱜᱮ ᱡᱚᱢ ᱨᱮ ᱦᱩᱫᱩᱲ ᱜᱟᱪᱷᱤ ᱠᱷᱚᱱ ᱞᱟᱲᱟᱫᱚᱜ ᱠᱟᱛᱮ ᱛᱟᱞᱟ ᱚᱲᱟᱜ ᱟᱥᱚᱱ ᱛᱮ ᱵᱚᱞᱚ ᱠᱚ ᱥᱚᱲᱚ ᱠᱚᱜ ᱢᱮ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱠᱚ ᱢᱟᱹᱡᱷᱤ ᱠᱚ ᱩᱴᱟᱹ ᱠᱚᱜ ᱢᱮ᱾ ᱱᱚᱝᱠᱟ ᱵᱷᱟᱸᱰᱟᱱ ᱛᱟᱞᱟᱛᱮ ᱵᱟᱝ ᱵᱟᱭ ᱞᱮᱠᱷᱟᱱ ᱩᱱᱤ ᱦᱚᱸ ᱵᱚᱸᱜᱟ ᱵᱩᱨᱩ ᱥᱚᱸᱜᱮ ᱵᱟᱭ ᱜᱩᱴᱮ ᱫᱟᱲᱮᱭᱟᱜᱼᱟ᱾ ᱯᱮ ᱯᱤᱲᱦᱤ ᱨᱮᱱᱟᱜ ᱵᱚ ᱢᱮᱱᱟ, ᱪᱮᱫᱟᱜ? ᱵᱟᱵᱟ, ᱦᱟᱲᱟᱢᱵᱟ, ᱫᱟᱫᱟ ᱦᱟᱲᱟᱢ᱾ ᱫᱟᱫᱟ ᱦᱟᱲᱟᱢ ᱟᱡ ᱵᱟᱵᱟ ᱪᱤᱞᱤ ᱠᱚ ᱢᱮᱛᱟᱭᱟ, ᱟᱵᱚ ᱥᱟᱹᱜᱟᱹᱭ ᱵᱟᱹᱱᱩᱜᱼᱟ᱾ ᱛᱚ ᱱᱩᱠᱩ ᱯᱮ ᱯᱤᱲᱦᱤ ᱪᱮᱛᱟᱱ ᱨᱮ ᱡᱟᱦᱟᱸᱭ ᱢᱮᱱᱟᱜ ᱠᱚᱣᱟ, ᱱᱩᱠᱩ ᱫᱚ ᱯᱩᱨᱩᱫᱷᱩᱞ ᱠᱚ ᱠᱟᱱᱟ ᱠᱚ, ᱩᱱᱠᱩ ᱧᱩᱛᱩᱢ ᱵᱟᱵᱚᱱ ᱵᱟᱲᱟᱭᱟ, ᱟᱫᱚᱜᱼᱟ᱾ ᱯᱩᱨᱩᱫᱷᱩᱞ ᱨᱩᱯ ᱨᱮ ᱡᱚᱛᱚ ᱢᱤᱫᱴᱷᱮᱱ ᱠᱚ ᱦᱤᱡᱩᱜᱼᱟ᱾ ᱛᱟᱦᱞᱮ ᱚᱱᱟ ᱟᱵᱚ ᱵᱷᱟᱸᱰᱟᱱ ᱛᱟᱞᱟᱛᱮ ᱱᱩᱠᱩ ᱵᱟᱭ ᱠᱚ ᱦᱩᱭᱩᱜᱼᱟ, ᱪᱷᱟᱹᱴᱭᱟᱹᱨ ᱛᱟᱞᱟᱛᱮ ᱵᱚᱸᱜᱟ ᱵᱩᱨᱩ ᱴᱷᱮᱱ ᱥᱩᱯᱨᱩᱫ ᱠᱚ ᱦᱩᱭᱩᱜᱼᱟ᱾ ᱢᱤᱫᱴᱟᱝ ᱥᱟᱱᱛᱟᱲ ᱡᱟᱹᱛᱤ ᱦᱚᱸ ᱵᱤᱱᱟᱹ ᱪᱷᱟᱹᱴᱭᱟᱹᱨ ᱵᱮᱜᱚᱨ ᱵᱟᱹᱱᱩᱜ ᱠᱚᱣᱟ᱾ ᱵᱟᱯᱞᱟ ᱞᱟᱦᱟ ᱦᱤᱞᱳᱜ ᱪᱷᱟᱹᱴᱭᱟᱹᱨ ᱦᱩᱭᱩᱜᱼᱟ, ᱵᱟᱠᱷᱟᱱ ᱵᱟᱯᱞᱟ ᱵᱟᱭ ᱥᱮᱱ ᱫᱟᱲᱮᱭᱟᱜᱼᱟ᱾ ᱚᱛᱷᱚᱪᱚ ᱟᱵᱚᱨᱮᱱ ᱫᱚ ᱛᱤᱱᱟᱹᱜ ᱦᱚᱲ ᱵᱤᱱᱟᱹ ᱪᱷᱟᱹᱴᱭᱟᱹᱨ ᱛᱮᱜᱮ ᱢᱮᱱᱟᱜ ᱠᱚᱣᱟ, ᱵᱤᱱᱟᱹ ᱵᱷᱟᱸᱰᱟᱱ ᱛᱮᱜᱮ ᱵᱚᱪᱷᱚᱨ ᱵᱚᱪᱷᱚᱨ ᱵᱚᱱ ᱯᱟᱨᱚᱢ ᱮᱫᱟ᱾ ᱛᱟᱦᱞᱮ ᱩᱱᱠᱩ ᱡᱟᱦᱟᱸᱭ ᱠᱚ ᱠᱩᱰᱟᱹᱢ ᱥᱟᱛᱮ ᱢᱮᱱᱟᱜ ᱠᱚᱣᱟ, ᱱᱩᱠᱩ ᱵᱟᱭ ᱞᱮᱠᱚ ᱠᱷᱟᱱ ᱟᱹᱛᱩ ᱨᱮ ᱡᱟᱦᱟᱸ ᱦᱚᱭ ᱦᱤᱸᱥᱤᱫ ᱪᱮᱫ ᱠᱟᱛᱷᱟ ᱦᱚᱸ ᱵᱟᱝ ᱦᱤᱡᱩᱜᱼᱟ᱾ ᱡᱩᱫᱤ ᱱᱩᱭ ᱵᱟᱵᱚᱱ ᱵᱟᱭ ᱞᱮᱫᱮᱭᱟ, ᱛᱟᱦᱞᱮ ᱟᱨᱚ ᱮᱴᱟᱜ ᱥᱤᱢᱟᱹ ᱥᱮᱬᱟ ᱚᱱᱠᱟᱱ ᱡᱟᱦᱟᱸᱭ ᱢᱮᱱᱟᱜ ᱠᱚᱣᱟ, ᱱᱩᱠᱩ ᱜᱟᱛᱮ ᱜᱟᱛᱮ ᱠᱚ ᱞᱟᱹᱭᱟ, "ᱢᱟᱭᱟ ᱥᱟᱵᱮ ᱢᱮᱥᱮ, ᱵᱟᱠᱚ ᱧᱩᱨᱩᱢᱮᱫ ᱢᱮᱭᱟ᱾" ᱛᱟᱦᱞᱮ ᱡᱟᱦᱟᱸᱭ ᱦᱚᱲ ᱟᱵᱚ ᱢᱤᱫᱴᱟᱝ ᱠᱩᱲᱤ ᱜᱤᱫᱽᱨᱟᱹ ᱚᱯᱡᱚᱨᱤ ᱛᱟᱦᱮᱸ ᱞᱮᱱᱠᱷᱟᱱ, ᱠᱚᱞᱮ ᱵᱚᱞᱮ ᱦᱟᱢᱟᱞ ᱦᱚᱲᱢᱚᱭ ᱛᱟᱦᱮᱸ ᱞᱮᱱᱠᱷᱟᱱ, ᱭᱩ ᱟᱨ ᱵᱟᱵᱟ ᱠᱚ ᱢᱮᱱᱟᱜ ᱠᱚᱫᱚ, ᱵᱟᱵᱟ ᱭᱩ ᱛᱟᱠᱚ, ᱜᱚᱲᱚᱢ ᱵᱩᱰᱷᱤ ᱛᱟᱠᱚ ᱥᱮ ᱦᱟᱱᱦᱟᱨ ᱠᱚ ᱞᱟᱹᱭᱟᱠᱚ, "ᱮ ᱵᱟᱹᱦᱩ, ᱟᱵᱮᱱ ᱫᱚ ᱛᱤᱠᱤᱱ ᱛᱟᱨᱟᱥᱤᱧ ᱥᱮᱛᱟᱜ ᱥᱤᱸᱜᱟᱹᱲ, ᱥᱤᱸᱜᱟᱹᱲ ᱠᱟᱛᱮ ᱵᱤᱥᱮᱥ ᱠᱟᱛᱮ ᱟᱵᱮᱱ ᱥᱟᱛᱮ ᱞᱟᱛᱟᱨ ᱨᱮ ᱡᱟᱸᱜᱟ ᱡᱷᱟᱹᱞᱤ ᱠᱟᱛᱮ ᱟᱞᱚᱵᱮᱱ ᱫᱩᱲᱩᱵᱼᱟ, ᱩᱵ ᱟᱲᱟᱜ ᱠᱟᱛᱮ ᱟᱞᱚᱵᱮᱱ ᱫᱩᱲᱩᱵᱼᱟ", ᱵᱟᱨᱚᱱ ᱠᱚᱣᱟ ᱠᱚ᱾ ᱪᱮᱫᱟᱜ? ᱚᱱᱮ ᱚᱱᱟ ᱫᱳᱥ ᱫᱚ ᱠᱩᱰᱟᱹᱢ ᱥᱟᱛᱮ ᱜᱮ ᱟᱹᱪᱩᱨ ᱵᱟᱲᱟᱭᱟ᱾ ᱱᱩᱠᱩ ᱡᱟᱦᱟᱸᱭ ᱵᱟᱠᱚ ᱵᱚᱞᱚ ᱟᱠᱟᱱ ᱫᱚ, ᱱᱩᱠᱩ ᱜᱮ ᱵᱮᱥᱤ ᱠᱚ ᱚᱛᱛᱟᱪᱟᱨᱟ᱾ ᱱᱚᱝᱠᱟ ᱯᱮ ᱯᱩᱱ ᱦᱚᱲ ᱵᱟᱠᱚ ᱵᱷᱟᱸᱰᱟᱱ ᱞᱮᱠᱚ ᱠᱷᱟᱱ ᱚᱲᱟᱜ ᱚᱲᱟᱜ ᱨᱮ ᱠᱟᱨᱟᱢ ᱵᱚᱸᱜᱟ ᱠᱚ ᱠᱩᱞᱮᱭᱟ, ᱡᱚᱢᱥᱤᱢ ᱵᱚᱸᱜᱟ ᱠᱚ ᱠᱩᱞᱮᱭᱟ, ᱴᱷᱟᱹᱠᱩᱨᱮ ᱠᱩᱞᱮᱭᱟ᱾ ᱵᱟᱠᱚ ᱵᱟᱭ ᱠᱚ ᱠᱷᱟᱱ ᱛᱟᱦᱞᱮ ᱴᱷᱟᱹᱠᱩᱨ ᱴᱷᱮᱱ ᱱᱩᱠᱩ ᱪᱮᱫ ᱠᱚ ᱪᱤᱠᱟᱹᱭᱟ? ᱵᱩᱜᱤᱛᱮ ᱨᱟᱜᱟᱠᱚ, ᱞᱟᱹᱭᱟᱠᱚ, "ᱦᱮ ᱜᱚᱸᱥᱟᱭ, ᱱᱚᱜᱼᱚᱭ ᱟᱞᱮ ᱫᱚ ᱢᱟᱱᱣᱟ ᱨᱩᱯ ᱨᱮ ᱟᱢᱟᱜ ᱡᱤᱣᱤ ᱦᱟᱹᱴᱤᱧ ᱮᱢ ᱮᱢᱟᱫ ᱞᱮᱭᱟ, ᱟᱞᱮ ᱦᱟᱨᱟᱭᱮᱱᱟᱞᱮ, ᱵᱩᱞᱩᱭᱮᱱᱟᱞᱮ, ᱠᱟᱹᱢᱤ ᱠᱮᱫᱟᱞᱮ, ᱠᱤᱥᱱᱤ ᱠᱮᱫᱟᱞᱮ, ᱯᱟᱯ ᱠᱮᱫᱟᱞᱮ, ᱯᱩᱱᱱᱚ ᱠᱮᱫᱟᱞᱮ, ᱦᱚᱱ ᱟᱱᱟᱞᱮ, ᱦᱚᱯᱚᱱ ᱟᱱᱟᱞᱮ, ᱡᱟᱶᱟᱭ ᱟᱱᱟᱞᱮ, ᱡᱟᱶᱟᱭ ᱠᱚᱲᱟ ᱟᱱᱟᱞᱮ, ᱱᱚᱜᱼᱚᱭ ᱛᱮᱦᱮᱧ ᱞᱮ ᱦᱟᱱᱟ ᱯᱩᱨᱤᱭᱮᱱ ᱠᱷᱟᱱ ᱫᱚ ᱚᱱᱟ ᱯᱩᱨᱤ ᱠᱷᱚᱱ ᱵᱟᱠᱚ ᱟᱲᱟᱜ ᱮᱫ ᱞᱮᱭᱟ, ᱵᱟᱠᱚ ᱩᱢ ᱱᱟᱲᱠᱟᱭᱮᱫ ᱞᱮᱭᱟ, ᱟᱞᱮ ᱫᱚ ᱱᱚᱝᱠᱟ ᱟᱢ ᱴᱷᱮᱱ ᱵᱟᱞᱮ ᱦᱤᱡᱩᱜᱼᱟ, ᱠᱩᱫᱩᱢ ᱥᱟᱛᱮ ᱜᱮᱞᱮ ᱛᱟᱦᱮᱱᱟ᱾" ᱚᱸᱰᱮ ᱴᱷᱟᱹᱠᱩᱨ ᱢᱮᱛᱟ ᱠᱚᱣᱟ, "ᱟᱪᱪᱷᱟ, ᱴᱷᱤᱠ ᱜᱮᱭᱟ, ᱵᱩᱡᱽ ᱫᱟ, ᱫᱩ ᱪᱟᱞᱟᱜ ᱯᱮ, ᱤᱧ ᱵᱮᱵᱚᱥᱛᱷᱟᱭᱮᱫᱟᱹᱧ᱾" ᱛᱟᱦᱞᱮ ᱟᱠᱚ ᱱᱚᱣᱟ ᱵᱚᱝᱥᱚ ᱢᱩᱫᱽᱨᱮ ᱡᱟᱦᱟᱸᱭ ᱜᱮ ᱢᱮᱱᱟᱜ ᱠᱚᱫᱚ, ᱡᱟᱦᱟᱸᱭ ᱠᱚ ᱢᱤᱫᱴᱟᱝ ᱠᱟᱨᱟᱢ ᱵᱚᱸᱜᱟ ᱫᱟᱲᱮᱭᱟᱠᱚ, ᱡᱚᱢᱥᱤᱢ ᱵᱚᱸᱜᱟ ᱫᱟᱲᱮᱭᱟᱠᱚ, ᱱᱚᱝᱠᱟᱱᱟᱜ ᱫᱟᱲᱮ ᱢᱮᱱᱟᱜᱼᱟ, ᱚᱸᱰᱮ ᱨᱟᱛᱟᱨᱟᱛᱤ ᱠᱟᱨᱟᱢ ᱵᱚᱸᱜᱟᱭ ᱩᱯᱮᱞᱚᱜᱼᱟ, ᱡᱚᱢᱥᱤᱢ ᱵᱚᱸᱜᱟᱭ ᱩᱯᱮᱞᱚᱜᱼᱟ᱾ ᱡᱟᱹᱯᱤᱫ ᱟᱠᱟᱫᱟ ᱠᱚ, ᱥᱮᱛᱟᱜ ᱫᱤᱱ ᱦᱤᱞᱳᱜ ᱩᱵ ᱡᱟᱴᱟ ᱟᱠᱟᱱ ᱛᱟᱭᱟ ᱜᱤᱫᱽᱨᱟᱹᱣᱟᱜ᱾ ᱦᱚᱞᱟ ᱫᱟᱠᱟ ᱠᱚ ᱤᱥᱤᱱ ᱠᱟᱛᱮ ᱧᱮᱞ ᱫᱟᱠᱚ ᱪᱩᱞᱦᱟᱹ ᱨᱮ ᱠᱟᱨᱟᱢ ᱫᱟᱨᱮ ᱟᱠᱟᱱᱟ᱾ ᱱᱚᱣᱟ ᱫᱚ ᱵᱟᱥᱛᱚᱵ ᱟᱵᱚᱣᱟᱜ ᱢᱮᱱᱟᱜ ᱛᱟᱵᱚᱱᱟ, ᱦᱚᱲ ᱫᱚ ᱵᱟᱠᱚ ᱯᱟᱹᱛᱭᱟᱹᱜᱼᱟ᱾ ᱪᱷᱟᱛ ᱞᱟᱛᱟᱨ ᱨᱮ ᱠᱟᱨᱟᱢ ᱫᱟᱨᱮᱭᱮᱱᱟ, 7 ᱫᱤᱱ ᱵᱷᱤᱛᱨᱤ ᱚᱱᱟ ᱠᱟᱨᱟᱢ ᱢᱚᱬᱮ ᱦᱟᱛ ᱫᱟᱨᱮᱭᱮᱱᱟ᱾ ᱚᱲᱟᱜ ᱨᱮ ᱦᱩᱲᱩ ᱠᱚ ᱛᱤᱠᱤ ᱟᱠᱟᱫᱟ, ᱛᱤᱠᱤ ᱦᱩᱲᱩ ᱠᱚ ᱛᱟᱥᱮ ᱠᱚ ᱪᱟᱞᱟᱜ, ᱚᱱᱟ ᱛᱤᱠᱤ ᱦᱩᱲᱩ ᱯᱚᱴᱠᱚᱡ ᱟᱠᱟᱱᱟ᱾ ᱟᱫᱚ ᱟᱹᱰᱤ ᱚᱠᱚᱭ ᱵᱷᱟᱹᱜᱤ ᱴᱷᱤᱠ ᱵᱟᱝ ᱛᱤᱠᱤ ᱠᱟᱱᱟ, ᱟᱨᱚ ᱠᱚ ᱛᱤᱠᱤ ᱠᱮᱫᱟ, ᱟᱨᱚ ᱠᱚ ᱛᱤᱠᱤ ᱠᱮᱫᱟ, ᱵᱮᱥ, ᱚᱲᱟᱜ ᱨᱮ ᱵᱤᱯᱚᱫ ᱮᱦᱚᱵ ᱮᱱᱟ, ᱚᱲᱟᱜ ᱢᱟᱹᱥᱤ ᱵᱟᱵᱟ ᱚᱥᱩᱥᱛᱷᱚ ᱮᱱᱟ, ᱵᱮᱥ, ᱪᱟᱵᱟᱭᱮᱱᱟ᱾ ᱛᱟᱦᱞᱮ ᱱᱚᱝᱠᱟ ᱟᱹᱰᱤ ᱩᱛᱟᱹᱨ ᱫᱟᱠᱟ ᱴᱩᱠᱩᱡ ᱨᱮ ᱟᱵᱚ ᱢᱟᱭᱟᱢ ᱦᱤᱡᱩᱜᱼᱟ, ᱟᱨ ᱚᱱᱠᱟᱱᱟᱜ ᱛᱤᱱᱟᱹᱜ ᱜᱟᱱ ᱵᱮᱵᱚᱥᱛᱷᱟ ᱢᱮᱱᱟᱜ ᱫᱚ, ᱛᱟᱦᱞᱮ ᱚᱱᱟᱨᱮ ᱟᱵᱚ ᱩᱱᱠᱩ ᱡᱚᱠᱷᱚᱱ ᱜᱮ ᱩᱯᱮᱞᱮᱱ ᱠᱷᱟᱱ ᱜᱮ, ᱛᱟᱦᱞᱮ ᱠᱷᱟᱱ ᱡᱟᱦᱟᱸᱭ ᱵᱟᱲᱟᱭᱟᱱ ᱦᱚᱲ ᱠᱚ, ᱵᱚᱸᱜᱟ ᱵᱩᱨᱩ ᱠᱚ ᱞᱟᱹᱭᱟ, "ᱵᱟᱲᱟᱭᱟᱱ ᱦᱚᱲ ᱛᱚᱞᱟᱥ ᱡᱚᱝ ᱯᱮ, ᱩᱱᱠᱩ ᱠᱚ ᱞᱟᱹᱭ ᱟᱯᱮᱭᱟ, ᱟᱞᱮᱭᱟᱜ ᱠᱟᱛᱷᱟ ᱨᱮ ᱟᱯᱮ ᱫᱚ ᱵᱟᱯᱮ ᱯᱟᱹᱛᱭᱟᱹᱜᱼᱟ ᱦᱟᱸᱜ᱾" ᱛᱟᱦᱞᱮ ᱵᱟᱲᱟᱭᱟᱱ ᱠᱚ ᱚᱱᱠᱟᱱ ᱦᱚᱲ ᱛᱚᱞᱟᱥ ᱠᱟᱛᱮ ᱩᱱᱠᱩ ᱠᱚ ᱞᱟᱹᱭᱟ ᱡᱮ ᱟᱯᱮ ᱵᱚᱝᱥᱚ ᱨᱮ ᱯᱮ ᱯᱤᱲᱦᱤ ᱵᱷᱟᱸᱰᱟᱱ ᱠᱩᱲᱟᱹᱜ ᱯᱮ, ᱛᱟᱨᱯᱚᱨᱮ ᱵᱚᱸᱜᱟ ᱦᱩᱭᱩᱜᱼᱟ᱾ ᱛᱟᱦᱞᱮ ᱚᱱᱠᱟ ᱞᱮᱠᱟᱛᱮ ᱩᱱᱠᱩ ᱠᱚᱣᱟᱜ ᱚᱱᱟ ᱱᱮᱢᱟᱪᱟᱨ ᱢᱮᱱᱟᱜᱼᱟ᱾ ᱛᱟᱦᱞᱮ ᱱᱚᱣᱟ ᱠᱟᱹᱢᱤ ᱦᱚᱨᱟ ᱛᱟᱞᱟᱛᱮ ᱟᱵᱚ ᱥᱟᱱᱟᱢ ᱦᱚᱲ ᱢᱟᱜᱽ ᱥᱤᱢ ᱵᱚᱱ ᱵᱚᱸᱜᱟᱭᱟ, ᱢᱟᱹᱡᱷᱤ ᱜᱚᱰᱮᱛ ᱵᱚᱱ ᱛᱚᱞ ᱠᱚᱣᱟ, ᱢᱟᱹᱡᱷᱤ ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱯᱟᱴᱟ ᱵᱚᱱ ᱟᱹᱨᱩ ᱯᱷᱤᱨᱟᱹᱣᱟ᱾ ᱟᱵᱚ ᱡᱟᱦᱮᱨ ᱛᱷᱟᱱ ᱨᱮᱵᱚᱱ ᱵᱚᱸᱜᱟ ᱵᱩᱨᱩᱭᱟ, ᱟᱹᱛᱩ ᱛᱟᱞᱟᱨᱮ ᱢᱟᱹᱡᱷᱤ ᱪᱷᱟᱴᱠᱟ ᱨᱮ ᱢᱟᱹᱡᱷᱤ ᱛᱷᱟᱱ ᱵᱚᱱ ᱵᱮᱱᱟᱣᱟ᱾ ᱢᱟᱹᱡᱷᱤ ᱛᱷᱟᱱ ᱨᱮ ᱜᱚᱡ ᱥᱟᱨᱡᱚᱢ ᱫᱟᱨᱮ ᱛᱟᱦᱮᱱᱟ, ᱠᱷᱩᱱᱴᱤ ᱛᱟᱦᱮᱱᱟ᱾ ᱡᱟᱦᱮᱨ ᱛᱷᱟᱱ ᱨᱮ ᱡᱮᱣᱮᱫ ᱥᱟᱨᱡᱚᱢ ᱫᱟᱨᱮ ᱛᱟᱦᱮᱱᱟ᱾ ᱱᱚᱣᱟ ᱫᱚ ᱢᱟᱨᱟᱝ ᱵᱩᱨᱩᱣᱟᱜ ᱛᱷᱟᱱ ᱠᱟᱱᱟ᱾ ᱱᱚᱰᱮ ᱢᱟᱹᱡᱷᱤ ᱦᱟᱲᱟᱢ, ᱢᱟᱹᱡᱷᱤ ᱵᱩᱰᱷᱤ ᱠᱤᱱ ᱛᱟᱦᱮᱱᱟ᱾ ᱢᱟᱹᱡᱷᱤ ᱦᱟᱲᱟᱢ ᱵᱩᱰᱷᱤ ᱫᱚ ᱴᱷᱟᱹᱠᱩᱨ ᱴᱷᱟᱹᱠᱨᱟᱹᱱᱟᱜ ᱯᱟᱴᱟ ᱠᱟᱱᱟ᱾ ᱟᱵᱚᱨᱮᱱ ᱡᱟᱦᱟᱸ ᱢᱟᱹᱡᱷᱤ ᱦᱟᱲᱟᱢ, ᱢᱟᱹᱡᱷᱤ ᱵᱩᱰᱷᱤ, ᱱᱩᱠᱤᱱ ᱫᱚ ᱵᱟᱝ, ᱡᱟᱦᱟᱸ ᱵᱚᱸᱜᱟ ᱯᱟᱴᱟ ᱠᱟᱱᱟ᱾ ᱟᱵᱚᱨᱮ ᱡᱟᱦᱮᱨ ᱛᱷᱟᱱ ᱨᱮ ᱡᱟᱦᱮᱨ ᱮᱨᱟᱭ ᱢᱟᱨᱟᱝᱚᱜ ᱠᱷᱟᱹᱛᱤᱨ ᱛᱮ ᱟᱵᱚ ᱡᱟᱦᱮᱨ ᱛᱷᱟᱱ ᱨᱮ ᱜᱚᱜᱚ ᱦᱚᱲ ᱠᱚ ᱪᱟᱞᱟᱜᱼᱟ᱾ ᱟᱵᱚᱣᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱨᱮ ᱢᱟᱨᱟᱝ ᱵᱩᱨᱩᱭ ᱢᱟᱨᱟᱝᱚᱜ ᱠᱷᱟᱹᱛᱤᱨ ᱛᱮ ᱟᱵᱚ ᱜᱚᱜᱚ ᱦᱚᱲ ᱵᱟᱠᱚ ᱪᱟᱞᱟᱜᱼᱟ᱾ ᱟᱵᱚᱣᱟᱜ ᱵᱟᱯᱞᱟ ᱨᱮ ᱢᱟᱨᱟᱝ ᱵᱩᱨᱩᱭ ᱢᱟᱨᱟᱝᱚᱜ ᱠᱷᱟᱹᱛᱤᱨ ᱛᱮ ᱟᱵᱚ ᱠᱩᱲᱤ ᱦᱚᱯᱚᱱ ᱵᱟᱹᱨᱭᱟᱹᱛᱚᱜ ᱵᱟᱠᱚ ᱪᱟᱞᱟᱜᱼᱟ᱾ ᱵᱟᱯᱞᱟ ᱨᱮ ᱡᱚᱠᱷᱚᱱ ᱵᱟᱹᱦᱩ ᱡᱟᱶᱟᱭ ᱵᱚᱱ ᱵᱤᱫᱟᱹᱭᱮᱭᱟ, ᱠᱩᱞᱦᱤ ᱢᱩᱪᱟᱹᱫ ᱨᱮ ᱚᱸᱰᱮ ᱭᱩ ᱥᱮᱱ ᱠᱟᱛᱮ ᱜᱮ ᱚᱸᱰᱮ ᱰᱚᱵᱚᱜ ᱟᱭ, ᱡᱚᱦᱟᱨᱟᱭᱟ, ᱠᱩᱲᱤ ᱜᱤᱫᱽᱨᱟᱹ ᱠᱚ ᱪᱟᱞᱟᱜᱼᱟ, ᱰᱚᱵᱚᱜ ᱟᱠᱚᱣᱟᱭ, ᱡᱚᱦᱟᱨ ᱟᱠᱚᱣᱟᱭ᱾ ᱢᱤᱫᱴᱟᱝ ᱨᱩᱯᱟᱹ ᱴᱟᱠᱟ ᱢᱚᱪᱟ ᱨᱮ ᱮᱢᱟᱭᱟ, ᱯᱮ ᱫᱷᱟᱣ ᱟᱭᱟᱜ ᱛᱤᱨᱮ ᱩᱞᱟᱹ ᱛᱩᱫ ᱟᱭᱟ ᱭᱩ, ᱚᱱᱟ ᱫᱚ ᱠᱤᱱᱛᱩ ᱡᱚᱛᱱᱚ ᱠᱟᱛᱮ ᱫᱚᱦᱚ ᱠᱟᱜᱼᱟᱭ᱾ ᱠᱩᱞᱤᱭᱟᱭ, "ᱚᱠᱟᱛᱮ ᱵᱮᱴᱟᱢ ᱪᱟᱞᱟᱜ ᱠᱟᱱᱟ?" ᱥᱟᱥᱛᱚᱨ ᱧᱮᱞ ᱛᱟᱵᱚᱱ ᱯᱮ, ᱟᱠᱚ ᱵᱟᱲᱟᱭ ᱛᱮ ᱵᱟᱯᱞᱟᱜ ᱪᱟᱞᱟᱜ ᱠᱟᱱᱟ, ᱛᱚᱵᱩ ᱠᱩᱞᱤᱭᱟ, "ᱚᱠᱟᱛᱮ ᱵᱮᱴᱟᱢ ᱪᱟᱞᱟᱜ ᱠᱟᱱᱟ?" ᱫᱤᱥᱚᱢ ᱛᱟᱞᱟ ᱡᱚᱛᱚ ᱴᱷᱮᱱ᱾ ᱩᱱᱤ ᱢᱮᱱᱟ, "ᱟᱢ ᱞᱟᱹᱜᱤᱫ ᱜᱚᱜᱚᱨ ᱥᱟᱞᱚ ᱚᱲᱟᱜ ᱞᱩᱠᱷᱤ ᱟᱹᱜᱩᱧ ᱪᱟᱞᱟᱜ ᱠᱟᱱᱟ᱾" ᱟᱫᱚ ᱟᱵᱚ ᱦᱚᱲ ᱠᱚ ᱞᱟᱹᱭ ᱠᱮᱫᱟ, "ᱢᱟ ᱠᱟᱹᱲᱢᱤ ᱟᱹᱜᱩ ᱪᱟᱞᱟᱜ ᱠᱟᱱᱟ, ᱞᱟᱹᱭ ᱢᱮ᱾" ᱡᱳᱨ ᱛᱮ ᱠᱟᱹᱲᱢᱤ ᱟᱹᱜᱩ ᱠᱚ ᱞᱟᱹᱭ ᱦᱚᱪᱚ ᱠᱮᱫ ᱠᱚᱣᱟ ᱠᱚ, ᱠᱟᱹᱲᱢᱤ ᱠᱟᱱᱟ ᱩᱱᱤ ᱫᱚ, ᱭᱩ ᱫᱚ ᱡᱟᱦᱮᱨ ᱟᱭᱳ ᱠᱟᱱᱟᱭ᱾ ᱛᱟᱦᱞᱮ ᱚᱲᱟᱜ ᱮᱨᱟ ᱫᱚ ᱡᱟᱦᱮᱨ ᱮᱨᱟ ᱨᱩᱯ ᱨᱮ ᱢᱮᱱᱟᱭ ᱛᱮ ᱩᱱᱤ ᱞᱟᱹᱭᱫᱟ, "ᱜᱚᱜᱚᱨ ᱥᱟᱞᱚ ᱚᱲᱟᱜ ᱞᱩᱠᱷᱤ ᱟᱹᱜᱩᱧ ᱪᱟᱞᱟᱜ ᱠᱟᱱᱟ᱾" ᱜᱚᱜᱚ ᱠᱚ, ᱭᱩ ᱠᱚᱠᱚ ᱥᱮᱨᱮᱧ ᱮᱫᱟ, ᱜᱟᱭᱱᱟᱦᱟᱨᱤ ᱠᱚ᱾ ᱟᱵᱚ ᱫᱚ ᱱᱮᱛᱟᱨ ᱫᱚ ᱦᱟᱱᱟ ᱰᱤᱡᱮ ᱵᱟᱡᱟᱜ ᱠᱟᱱᱟ, ᱦᱟᱱᱟ ᱵᱟᱡᱟᱜ ᱠᱟᱱᱟ, ᱟᱥᱚᱞ ᱥᱮᱨᱮᱧ ᱛᱮ ᱪᱟᱵᱟᱭᱮᱱᱟ᱾ ᱛᱟᱦᱞᱮ ᱭᱩ ᱠᱚᱠᱚ ᱥᱮᱨᱮᱧ ᱮᱫᱟ, "ᱫᱷᱩᱛᱤᱭᱮᱱᱟᱢ ᱫᱟᱹᱨᱤᱭᱮᱱᱟᱢ, ᱚᱠᱟᱢ ᱪᱟᱞᱟᱜ ᱵᱟᱹᱵᱩ ᱨᱟᱡᱚᱱ ᱵᱟᱡᱚᱱ, ᱚᱠᱟᱢ ᱪᱟᱞᱟᱜ ᱵᱟᱹᱵᱩ ᱨᱟᱡᱚᱱ ᱵᱟᱡᱚᱱ?" ᱟᱭᱳᱭ ᱵᱤᱫᱟᱹᱭᱤᱧ ᱠᱟᱱᱟ, ᱵᱟᱵᱟᱭ ᱤᱫᱤᱧ ᱠᱟᱱᱟ, ᱤᱧ ᱫᱚᱧ ᱥᱮᱱᱚᱜ ᱠᱟᱱᱟ ᱫᱩᱣᱟᱹᱨ ᱥᱤᱸᱫᱩᱨ᱾ ᱟᱵᱟᱨ ᱦᱚᱭᱛᱳ ᱢᱮᱱᱟ ᱠᱚ ᱡᱮ, "ᱧᱩᱛ ᱧᱤᱫᱟᱹ ᱠᱟᱲᱟᱝ ᱠᱩᱪᱟᱹᱝ, ᱫᱷᱩᱛᱤ ᱫᱟᱹᱲᱦᱤ ᱠᱟᱛᱮ ᱚᱠᱟᱢ ᱪᱟᱞᱟᱜ ᱵᱟᱹᱵᱩ ᱨᱟᱡᱚᱱ ᱵᱟᱡᱚᱱ?" ᱚᱠᱟᱢ ᱪᱟᱞᱟᱜ ᱵᱟᱹᱵᱩ ᱨᱟᱡᱚᱱ ᱵᱟᱡᱚᱱ᱾ ᱨᱟᱡᱚᱱ ᱵᱟᱡᱚᱱ ᱛᱮ ᱵᱟᱹᱵᱩᱭ ᱪᱟᱞᱟᱜᱼᱟ, ᱵᱤᱫᱟᱹᱭᱟ, ᱴᱟᱢᱟᱠ ᱠᱚ ᱨᱩᱭᱟ, ᱦᱮᱸ, ᱩᱰᱩᱠᱮᱭᱟ ᱠᱚ᱾ ᱵᱟᱵᱟᱭ ᱥᱟᱵ ᱤᱫᱤᱭᱮᱭᱟ, ᱟᱡ ᱛᱮ ᱵᱟᱭ ᱪᱟᱞᱟᱜᱼᱟ᱾ ᱛᱟᱦᱞᱮ ᱚᱱᱟ ᱵᱟᱵᱟ ᱫᱚᱭ ᱤᱫᱤᱭᱮ ᱠᱟᱱᱟ, ᱜᱚᱜᱚ ᱫᱚᱭ ᱵᱤᱫᱟᱹᱭᱮ ᱠᱟᱱᱟ᱾ ᱟᱨ ᱡᱮᱞᱮᱧ ᱰᱟᱦᱟᱨ ᱨᱮ ᱢᱟᱨᱟᱝ ᱵᱩᱨᱩ ᱥᱚᱛᱚᱜ ᱠᱟᱱᱟ, ᱵᱟᱵᱟ ᱦᱚᱲ ᱪᱟᱞᱟᱜ, ᱜᱚᱜᱚ ᱦᱚᱲ ᱵᱟᱠᱚ ᱪᱟᱞᱟᱜᱼᱟ᱾ ᱮᱠᱢᱟᱛᱨᱚ ᱡᱟᱦᱮᱨ ᱛᱷᱟᱱ ᱨᱮ ᱜᱚᱜᱚ ᱡᱟᱦᱮᱨ ᱮᱨᱟᱭ ᱢᱟᱨᱟᱝ ᱠᱷᱟᱹᱛᱤᱨ ᱛᱮ ᱜᱚᱜᱚ ᱦᱚᱲ ᱡᱟᱦᱮᱨ ᱛᱷᱟᱱ ᱨᱮ ᱮᱱᱮᱡ ᱮᱱᱮᱡ ᱛᱮ ᱵᱟᱠᱚ ᱪᱟᱞᱟᱣ ᱞᱮᱱᱠᱷᱟᱱ, ᱱᱟᱭᱠᱮ ᱵᱟᱠᱚ ᱫᱟᱨᱟᱢ ᱤᱫᱤ ᱞᱮᱠᱷᱟᱱ, ᱵᱚᱸᱜᱟ ᱰᱟᱦᱟᱨ ᱵᱚᱸᱜᱟ ᱦᱩᱢᱴᱤ ᱵᱟᱠᱚ ᱨᱩ ᱞᱮᱠᱷᱟᱱ, ᱟᱵᱚ ᱵᱟᱦᱟ ᱨᱮᱱᱟᱜ ᱠᱳᱱᱳ ᱢᱟᱱᱮ ᱵᱟᱹᱱᱩᱜᱼᱟ᱾ ᱡᱤᱣᱤ ᱨᱮᱱᱟᱜ ᱢᱩᱞ ᱨᱟᱹᱲ ᱟᱨᱟᱫᱷᱚᱱᱟ ᱨᱮᱱᱟᱜ ᱟᱥᱚᱞ ᱧᱩᱛᱩᱢ ᱦᱩᱭᱩᱜ ᱠᱟᱱᱟ ᱵᱟᱦᱟ᱾ ᱟᱹᱛᱩ ᱨᱮ ᱵᱟᱦᱟ ᱵᱟᱝ ᱦᱩᱭ ᱞᱮᱱᱠᱷᱟᱱ ᱭᱩᱣᱟᱜ ᱥᱟᱹᱜᱩᱱ ᱴᱷᱤᱞᱤ ᱟᱹᱛᱩ ᱨᱮ ᱵᱟᱝ ᱫᱚᱨᱚᱢᱚᱜᱼᱟ᱾ ᱢᱟᱹᱡᱷᱤ ᱛᱷᱟᱱ ᱵᱟᱝ ᱵᱮᱱᱟᱣ ᱞᱮᱱᱠᱷᱟᱱ ᱫᱚ ᱵᱟᱵᱟᱣᱟᱜ ᱫᱷᱚᱨᱚᱢ ᱠᱷᱩᱱᱴᱤ ᱵᱟᱝ ᱨᱚᱦᱚᱭᱚᱜᱼᱟ᱾ ᱛᱟᱦᱞᱮ ᱡᱟᱦᱮᱨ ᱛᱷᱟᱱ, ᱢᱟᱹᱡᱷᱤ ᱛᱷᱟᱱ ᱟᱵᱚ ᱟᱹᱛᱩ ᱨᱮ ᱞᱟᱜᱟᱜᱼᱟ᱾ ᱚᱸᱰᱮ ᱫᱚ ᱡᱟᱦᱮᱨ ᱮᱨᱟ, ᱢᱟᱹᱡᱷᱤ ᱛᱷᱟᱱ ᱨᱮᱫᱚ ᱢᱟᱹᱡᱷᱤ ᱦᱟᱲᱟᱢ, ᱢᱟᱹᱡᱷᱤ ᱵᱩᱰᱷᱤ ᱢᱮᱱᱟᱜ ᱠᱤᱱ ᱠᱷᱟᱹᱛᱤᱨ ᱛᱮ ᱚᱸᱰᱮ ᱫᱚ ᱜᱚᱜᱚ ᱦᱚᱲ ᱠᱚ ᱫᱤᱱ ᱠᱚ ᱜᱮᱡᱟᱠᱚ, ᱜᱩᱨᱤᱡᱟᱠᱚ᱾ ᱟᱹᱭᱩᱵ ᱵᱮᱲᱟ ᱠᱚ ᱫᱷᱩᱯ ᱠᱚ ᱩᱫᱩᱜᱼᱟ, ᱫᱷᱩᱬᱟᱹ ᱠᱚ ᱩᱫᱩᱜᱼᱟ, ᱥᱚᱱᱫᱷᱭᱟᱹᱜᱼᱟ ᱠᱚ, ᱠᱤᱫᱤᱱ ᱠᱚ ᱡᱩᱞᱩᱜᱼᱟ ᱠᱚ᱾ ᱟᱨ ᱯᱨᱚᱛᱤ ᱥᱚᱯᱛᱟᱦᱚ ᱨᱮ ᱥᱟᱱᱟᱢ ᱦᱚᱲ ᱢᱤᱫᱴᱟᱝ ᱱᱚᱝᱠᱟ ᱫᱤᱱ ᱥᱟᱵ ᱠᱟᱛᱮ, ᱪᱷᱩᱴᱤ ᱫᱤᱱ ᱨᱮ ᱥᱟᱱᱟᱢ ᱦᱚᱲ ᱥᱮᱱ ᱠᱟᱛᱮ ᱢᱟᱹᱡᱷᱤ ᱦᱟᱲᱟᱢ ᱴᱷᱮᱱ, ᱢᱟᱹᱡᱷᱤ ᱜᱚᱜᱚ ᱴᱷᱮᱱ, ᱢᱟᱨᱟᱝ ᱵᱩᱨᱩ ᱴᱷᱮᱱ ᱰᱚᱵᱚᱜ ᱡᱚᱦᱟᱨ ᱟᱠᱚ᱾ ᱚᱸᱰᱮ ᱱᱟᱭᱠᱮ ᱫᱤᱱᱟᱹᱢᱮ ᱵᱚᱸᱜᱟᱭᱟ᱾ ᱱᱟᱭᱠᱮ ᱫᱷᱚᱨᱟ ᱵᱟᱭ ᱛᱟᱦᱮᱱᱟ, ᱮᱴᱟᱜ ᱜᱤᱫᱽᱨᱟᱹ ᱦᱚᱸ ᱮᱱᱦᱤᱞᱳᱜ ᱫᱚ, ᱮᱱᱦᱤᱞᱳᱜ ᱥᱩᱢᱩᱝ ᱪᱮᱫ ᱫᱚ ᱵᱟᱠᱚ ᱟᱬᱜᱚᱭᱟ᱾ ᱮᱱᱦᱤᱞᱳᱜ ᱫᱚ ᱚᱱᱟ ᱜᱩᱲ ᱛᱟᱵᱮᱱ ᱠᱚ ᱥᱟᱢᱟᱝᱟ, ᱫᱟᱜ ᱠᱚ ᱫᱩᱞᱟ, ᱭᱩ ᱦᱚᱲ ᱠᱚ ᱫᱩᱞᱟ᱾ ᱟᱵᱚ ᱡᱟᱦᱟᱸ ᱭᱩ ᱦᱚᱲ ᱠᱚ ᱥᱚᱸᱜᱮᱭᱟᱠᱚ, ᱚᱠᱚᱭ ᱠᱚ ᱥᱟᱢᱟᱝ ᱮᱭᱟ, ᱚᱠᱚᱭ ᱠᱚ ᱰᱚᱵᱚᱜ ᱟᱭᱟ? ᱱᱩᱭ ᱡᱮ ᱚᱲᱟᱜ ᱨᱮᱱ ᱡᱟᱦᱟᱸᱭ ᱵᱟᱵᱟ ᱠᱟᱱᱟᱭ, ᱱᱩᱭ ᱜᱮ ᱟᱵᱚᱨᱮᱱ ᱫᱚ ᱢᱩᱞ ᱵᱚᱸᱜᱟ ᱠᱟᱱᱟᱭ᱾ ᱡᱩᱫᱤ ᱵᱟᱵᱟ ᱜᱚᱛᱚ ᱟᱠᱟᱱ ᱠᱷᱟᱱ, ᱩᱱᱤ ᱢᱮᱛᱟᱭ ᱦᱩᱭᱩᱜᱼᱟ ᱡᱮ, "ᱦᱮ ᱵᱟ, ᱵᱟᱹᱵᱩ ᱴᱷᱟᱹᱠᱩᱨ ᱯᱩᱧ ᱛᱮ ᱦᱚᱧᱦᱟᱨ ᱛᱮᱫ ᱢᱮᱛᱟᱭ ᱠᱟᱱᱟ, ᱦᱚᱧᱦᱟᱨ ᱢᱮᱱᱛᱮ ᱫᱚ ᱵᱟᱭ ᱦᱚᱦᱚᱭᱟ, ᱵᱟᱵᱟ ᱢᱮᱱᱛᱮ ᱦᱚᱦᱚᱭᱟ᱾ ᱱᱚᱣᱟ ᱛᱮᱦᱮᱧ ᱱᱚᱜᱼᱚᱭ ᱤᱧᱟᱹᱜ ᱚᱲᱟᱜ ᱨᱮ ᱟᱹᱭᱩᱵᱚᱜ ᱠᱟᱱᱟ, ᱟᱢ ᱫᱚ ᱤᱧᱟᱹᱜ ᱡᱤᱣᱤ ᱛᱟᱞᱟᱨᱮ, ᱥᱚᱝᱥᱟᱨ ᱛᱟᱞᱟᱨᱮ ᱱᱚᱣᱟ ᱫᱷᱚᱨᱚᱢ ᱵᱟᱹᱛᱤ, ᱱᱚᱣᱟ ᱫᱷᱚᱨᱚᱢ ᱫᱟᱲᱮ ᱡᱤᱭᱟᱹᱲ ᱠᱟᱛᱮ ᱜᱤᱫᱽᱨᱟᱹ ᱠᱚ ᱯᱤᱫᱽᱨᱟᱹ ᱠᱚ ᱫᱚᱜ ᱠᱟᱠᱚ ᱢᱮ, ᱫᱟᱨᱟᱢ ᱠᱟᱠᱚ ᱛᱤᱧ ᱢᱮ᱾" ᱚᱱᱮ ᱠᱟᱹᱞᱤ, ᱫᱩᱨᱜᱟᱹ, ᱞᱚᱠᱠᱷᱤ, ᱥᱚᱨᱚᱥᱚᱛᱤ ᱨᱮᱱᱟᱜ ᱫᱚᱨᱠᱟᱨ ᱵᱟᱹᱱᱩᱜ, ᱩᱱᱤ ᱫᱚ ᱵᱟᱭ ᱫᱟᱨᱟᱢ ᱢᱮᱭᱟ᱾ ᱢᱤᱫᱴᱟᱝ ᱥᱤᱢ ᱮᱸᱜᱟ ᱨᱮᱱ ᱦᱚᱯᱚᱱ ᱟᱨ ᱢᱤᱫᱴᱟᱝ ᱥᱤᱢ ᱮᱸᱜᱟ ᱴᱷᱮᱱᱮ ᱥᱮᱱ ᱞᱮᱱᱠᱷᱟᱱ, ᱦᱚᱵᱚᱨ ᱞᱮᱱᱠᱷᱟᱱ, ᱩᱱᱤ ᱫᱚ ᱛᱷᱚᱯᱲᱟᱣ ᱜᱚᱡᱮᱭᱟ, ᱴᱷᱤᱠ ᱩᱨᱩᱢᱮᱭᱟ ᱱᱩᱭ ᱵᱟᱝ ᱠᱟᱱᱟᱭ᱾ ᱢᱤᱫ ᱨᱚᱝ ᱦᱩᱭ ᱞᱮᱱ ᱧᱮᱞᱟᱢ, ᱩᱱᱤ ᱴᱷᱤᱠ ᱮ ᱵᱟᱪᱷᱟᱣ ᱩᱰᱩᱠᱮᱭᱟ, ᱱᱩᱭ ᱠᱟᱱᱟᱭ᱾ ᱢᱤᱫᱴᱟᱝ ᱢᱮᱨᱚᱢ ᱮᱸᱜᱟ ᱟᱨ ᱦᱚᱯᱚᱱ ᱟᱠᱟᱱᱟ ᱠᱚ, ᱟᱨ ᱢᱤᱫᱴᱟᱝ ᱢᱮᱨᱚᱢ ᱮᱸᱜᱟ ᱡᱩᱫᱤ ᱫᱩᱫᱩᱭ ᱪᱟᱞᱟᱣᱮᱱᱟ, ᱩᱱᱤ ᱮᱠᱫᱚᱢ ᱛᱩᱞ ᱠᱟᱛᱮ ᱨᱚᱜ ᱜᱚᱫᱮᱭᱟᱭ, ᱠᱟᱴᱟᱭ ᱛᱩᱞ ᱠᱟᱛᱮ ᱵᱟᱭ ᱫᱩᱫᱩ ᱦᱚᱪᱚᱣᱟᱭᱟ, ᱛᱚᱵᱮ ᱵᱟᱭ ᱮᱢᱟᱭᱟ᱾ ᱴᱷᱤᱠ ᱜᱮ ᱵᱩᱡᱷᱟᱹᱣ ᱤᱧ ᱵᱟᱝ ᱠᱟᱱᱟ, ᱢᱤᱫ ᱨᱚᱝ ᱜᱮᱭᱟ᱾ ᱟᱢ ᱦᱚᱸ ᱮᱴᱟᱜ ᱦᱚᱲᱮᱢ ᱪᱟᱞᱟᱣ ᱞᱮᱱᱠᱷᱟᱱ ᱩᱱᱤ ᱫᱚᱦᱚ ᱢᱮᱭᱟᱭ? ᱚᱠᱚᱭ ᱱᱚᱢᱚᱠᱟᱞᱤ, ᱚᱠᱚᱭ ᱦᱟᱱᱟ ᱱᱟᱣᱟ ᱨᱮ ᱛᱷᱚᱵᱞᱟ ᱜᱚᱡᱮᱫ ᱵᱚᱱᱟ ᱠᱚ ᱛᱚ᱾ ᱛᱟᱦᱞᱮ ᱱᱤᱡᱮᱨᱮᱱ ᱟᱭᱳ ᱛᱟᱦᱮᱸ ᱞᱮᱱᱠᱷᱟᱱ, ᱱᱩᱭ ᱜᱮ ᱞᱮᱱᱠᱷᱟᱱ ᱫᱚ ᱩᱱᱤ ᱥᱤᱢ ᱮᱸᱜᱟ ᱡᱷᱩᱱᱩ ᱡᱷᱩᱱᱩ ᱨᱟᱜ ᱠᱟᱛᱮ ᱟᱡ ᱪᱷᱟᱲᱟᱣ ᱟᱹᱜᱩᱭᱟ᱾ ᱡᱩᱫᱤ ᱭᱩᱢ ᱞᱟᱜᱟ ᱠᱟᱫᱮ ᱠᱷᱟᱱ ᱚᱠᱚᱭ ᱪᱷᱟᱲᱟᱣ ᱢᱮᱭᱟ? ᱟᱢ ᱫᱚ ᱜᱩᱡᱩᱜ ᱢᱮ ᱛᱟᱦᱞᱮ᱾ ᱛᱟᱦᱞᱮ ᱱᱚᱜᱼᱚ ᱱᱚᱝᱠᱟ ᱞᱮᱠᱟᱛᱮ ᱟᱵᱚᱣᱟᱜ ᱱᱚᱣᱟ ᱠᱟᱹᱢᱤ ᱦᱚᱨᱟ ᱛᱟᱞᱟᱨᱮ ᱥᱟᱱᱟᱢ ᱥᱚᱯᱚᱦᱚᱫ ᱵᱚᱱ ᱛᱟᱦᱮᱱᱟ᱾ ᱱᱚᱣᱟ ᱢᱮᱱ ᱠᱟᱛᱮ ᱱᱚᱜᱼᱚᱭ ᱛᱮᱦᱮᱧ ᱫᱚ ᱥᱤᱸᱜᱟᱹᱲ ᱮᱱᱟ᱾ ᱦᱚᱲᱟᱜ ᱠᱟᱹᱢᱤ ᱠᱤᱥᱱᱤ ᱢᱮᱱᱟᱜᱼᱟ, ᱟᱵᱚ ᱠᱟᱹᱢᱤ ᱠᱤᱥᱱᱤ ᱦᱚᱲ ᱠᱟᱱᱟ ᱵᱚᱱ᱾ ᱛᱚ ᱛᱮᱦᱮᱧ ᱫᱚ ᱤᱱᱟᱹᱜ ᱜᱮ ᱱᱚᱣᱟ ᱵᱚᱱ ᱵᱤᱱᱛᱤᱭᱟ᱾ ᱟᱯᱮ ᱱᱚᱜᱼᱚᱭ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱨᱮ ᱡᱟᱦᱮᱨ ᱱᱚᱣᱟ ᱠᱟᱛᱷᱟ ᱚᱱᱩᱡᱟᱭᱤ ᱠᱟᱛᱮ ᱯᱮ ᱥᱩᱯᱨᱩᱫᱚᱜᱼᱟ᱾ ᱱᱚᱰᱮ ᱚᱱᱟ ᱨᱮᱱᱟᱜ ᱯᱩᱛᱷᱤ ᱦᱮᱡ ᱟᱠᱟᱱᱟ, ᱡᱩᱫᱤ ᱦᱟᱛᱟᱣ ᱠᱷᱟᱱ ᱫᱚ ᱚᱱᱟ ᱯᱩᱛᱷᱤ ᱠᱷᱚᱱ ᱯᱮ ᱵᱟᱲᱟᱭ ᱫᱟᱲᱮᱭᱟᱜᱼᱟ᱾ ᱡᱚᱢᱥᱤᱢ ᱵᱤᱱᱛᱤ ᱪᱮᱫ ᱠᱟᱱᱟ, ᱚᱱᱟ ᱯᱮ ᱵᱟᱲᱟᱭ ᱫᱟᱲᱮᱭᱟᱜᱼᱟ᱾ ᱱᱚᱣᱟ ᱠᱚ ᱥᱟᱱᱟᱢ ᱴᱷᱮᱱ ᱢᱮᱱ ᱠᱟᱛᱮ ᱥᱟᱹᱨᱤ ᱫᱷᱚᱨᱚᱢ ᱨᱮᱱᱟᱜ ᱥᱟᱹᱨᱤ ᱫᱷᱚᱨᱚᱢ ᱡᱚᱦᱟᱨ ᱪᱟᱞ ᱠᱟᱛᱮ ᱱᱚᱣᱟ ᱠᱟᱛᱷᱟ ᱱᱚᱰᱮᱧ ᱢᱩᱪᱟᱹᱫ ᱮᱱ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ᱾